ᱴᱟᱠᱟ ᱪᱮᱫ ᱡᱟᱛᱨᱟ ᱫᱚ ᱵᱟᱢ ᱧᱮᱞᱟ, ᱦᱟᱺᱰᱤᱢ ᱧᱮᱞᱟ, ᱦᱟᱺᱰᱤᱢ ᱧᱩᱭᱟ, ᱠᱩᱲᱤᱢ ᱟᱥᱮᱱ ᱠᱚᱣᱟ, ᱭᱮᱦᱤ ᱦᱳᱛᱟ ᱦᱟᱭ᱾ ᱥᱮ ᱟᱢ ᱴᱷᱮᱱ ᱵᱟᱹᱱᱩᱜᱼᱟ, ᱟᱢᱨᱮᱱ ᱯᱩᱞᱤᱥ ᱵᱟᱝ ᱠᱟᱱᱟᱭ, ᱯᱟᱭᱥᱟ ᱟᱢ ᱴᱷᱮᱱ ᱵᱟᱹᱱᱩᱜᱼᱟ, ᱟᱢ ᱴᱷᱮᱱ ᱱᱮᱛᱟ ᱵᱟᱝ ᱠᱟᱱᱟᱭ, ᱯᱟᱭᱥᱟ ᱟᱢ ᱴᱷᱮᱱ ᱵᱟᱹᱱᱩᱜᱼᱟ, ᱟᱢᱨᱮᱱ ᱦᱚᱲ ᱵᱟᱝ ᱠᱟᱱᱟᱭ᱾ ᱟᱨ ᱟᱹᱣᱲᱤ ᱪᱷᱟᱛᱟ ᱯᱟᱛᱟ ᱟᱨ ᱚᱱᱟ ᱵᱚᱞ ᱠᱷᱮᱞ ᱫᱚᱵᱚᱱ ᱵᱚᱱᱫᱚᱭᱟ ᱦᱳ, एकदम बेकार ᱜᱮ᱾ अगर पूरा सब संताल को यहाँ से भगा दिया जाएगा। लोग चाहता ही है कि आदिवासी समाज को हर पल यूज करे, हर जगह। हमेशा बोलना सीखिए। आजकल का युवा लड़का से खासकर अपील करते हैं कि एकदम ᱜᱟᱹᱫᱩᱨ ᱠᱟᱛᱮ ᱵᱚᱞᱮ ᱯᱩᱨᱟᱹ ᱠᱷᱟᱞ ᱵᱟᱲᱟ ᱵᱟᱠᱚ ᱛᱚᱵ ᱛᱚᱵ ᱵᱚᱱ ᱦᱤᱞᱟᱹᱜᱼᱟ᱾ ᱛᱚ ᱛᱷᱚᱲᱟ ᱫᱚ ᱪᱤᱠᱟᱹᱭᱟᱢ ᱛᱟᱦᱮᱸ, ᱦᱮᱸ ᱢᱟ ᱜᱟᱹᱞᱛᱤ ᱦᱩᱭᱱᱟ ᱚᱱᱠᱟ, ᱞᱮᱠᱤᱱ ᱪᱷᱳᱴᱟ ᱟᱨ ᱤᱧ ᱫᱚ ᱠᱚᱨᱚ ᱠᱷᱚᱡ ᱠᱟᱹᱱᱟᱹᱧ, ᱠᱚᱨᱚ ᱨᱮᱱᱟᱜ ᱯᱟᱸᱪᱜᱤᱲᱤ ᱟᱛᱳ ᱠᱟᱱᱟ᱾ ᱟᱨ ᱤᱧᱟᱹᱜ ᱧᱩᱛᱩᱢ ᱫᱚ ᱢᱩᱠᱮᱥ ᱟᱨᱰᱤᱮᱠᱥ ᱴᱩᱰᱩ᱾ ᱟᱨ ᱠᱷᱟᱥ ᱠᱟᱨ ᱦᱟᱢᱮᱥᱟ ᱡᱚᱵ ᱜᱮ ᱥᱟᱢᱟᱡᱤᱠ ᱢᱩᱫᱽᱫᱟ ᱡᱚᱵ ᱜᱮ ᱛᱟᱦᱮᱱ ᱛᱟᱵᱚᱱᱟ, ᱛᱚ ᱤᱧ ᱫᱚᱧ ᱥᱚᱦᱚᱨ ᱥᱮᱴᱮᱨᱚᱜ ᱜᱮᱭᱟ, ᱵᱚᱞᱮᱧ ᱟᱲᱟᱝ ᱤᱧ ᱟᱸᱡᱚᱢ ᱞᱮᱠᱷᱟᱡ ᱜᱮ, ᱟᱨ ᱡᱟᱦᱟᱸ ᱨᱮᱜᱮ ᱜᱮ᱾ ᱟᱨ ᱵᱚᱞᱮ ᱛᱷᱚᱲᱟ ᱜᱟᱱ ᱤᱧ ᱞᱟᱦᱟᱭᱮᱱ ᱛᱟᱵᱚᱱᱟᱹᱧ, ᱪᱮᱫᱟᱜ ᱥᱮ ᱡᱟᱢᱛᱟᱲᱟ ᱠᱷᱚᱱ ᱦᱮᱡ ᱠᱟᱱᱟ ᱛᱷᱚᱲᱟ ᱜᱟᱱ, ᱟᱨᱦᱚᱸ ᱱᱤᱛ ᱟᱹᱭᱩᱵ ᱵᱮᱨ ᱯᱨᱳᱜᱨᱟᱢ ᱦᱚᱸ ᱢᱮᱱᱟᱜᱼᱟ ᱫᱩᱢᱠᱟ ᱨᱮ, ᱛᱚ ᱟᱨᱦᱚᱸ ᱫᱩᱢᱠᱟ ᱦᱚᱸ ᱪᱟᱞᱟᱜ ᱦᱩᱭᱩᱜ ᱛᱤᱧᱟᱹ, ᱚᱱᱟᱛᱮ ᱨᱚᱲ ᱞᱟᱦᱟᱭᱮᱫ ᱛᱟᱵᱚᱱᱟᱹᱧ᱾ ᱟᱨ ᱡᱚᱛᱚ ᱠᱷᱚᱱ ᱞᱟᱦᱟ ᱨᱮ ᱤᱧ ᱫᱚ ᱫᱩᱠ ᱱᱚᱣᱟ ᱨᱤᱧ ᱟᱹᱭᱠᱟᱹᱣ ᱮᱫᱟ ᱠᱤ ᱢᱟᱱᱮ ᱱᱚᱣᱟ ᱛᱤᱱᱟᱹᱜ ᱫᱤᱱ ᱞᱟᱦᱟ ᱨᱮ ᱱᱚᱣᱟ 3 ᱫᱤᱱ ᱜᱮ, 3 ᱫᱤᱱ ᱠᱷᱚᱡ ᱵᱚᱱ ᱯᱟᱥᱱᱟᱣ ᱮᱫᱟ, ᱞᱮᱠᱤᱱ 3 ᱫᱤᱱ ᱨᱮᱦᱚᱸ ᱛᱤᱱᱟᱹᱜ ᱜᱟᱱ ᱦᱚᱲ ᱢᱮᱱᱟᱜ ᱵᱚᱱᱟ? ᱡᱟᱹᱥᱛᱤ ᱠᱚ 150 200 ᱜᱟᱱ ᱥᱮ ᱵᱟᱹᱱᱩᱜ ᱵᱚᱱᱟ? ᱤᱱᱟᱹᱜ ᱵᱟᱹᱱᱩᱜ ᱵᱚᱱᱟ᱾ ᱛᱚ ᱢᱟ ᱧᱮᱞ ᱯᱮ, ᱤᱱᱟᱹᱜ 3-4 ᱫᱤᱱ ᱠᱷᱚᱡ ᱵᱚᱱ ᱨᱚᱲ ᱮᱫᱟ, ᱥᱳᱥᱟᱞ ᱢᱤᱰᱤᱭᱟ ᱨᱮ ᱪᱟᱞᱟᱜ ᱠᱟᱱ ᱛᱟᱵᱚᱱᱟ, ᱦᱚᱲ ᱵᱚᱱ ᱞᱟᱹᱭ ᱟᱠᱚ ᱠᱟᱱᱟ, ᱟᱛᱳ ᱟᱛᱳ ᱪᱟᱞᱟᱣ ᱠᱟᱛᱮ ᱢᱟᱹᱡᱷᱤ ᱵᱟᱵᱟ ᱵᱚᱱ ᱮᱢᱟᱭ ᱠᱟᱱᱟ, ᱞᱮᱠᱤᱱ ᱟᱵᱚ 150 ᱦᱚᱲ ᱵᱚᱱ ᱡᱚᱜᱟᱣ ᱫᱟᱲᱮᱭᱟᱜ ᱠᱚᱣᱟ ᱟᱵᱚᱨᱮᱱ᱾ ᱟᱨ ᱩᱱᱠᱩ ᱡᱟᱦᱟᱸ ᱢᱤᱫ ᱠᱚᱞ ᱨᱮ 1 ᱜᱷᱚᱱᱴᱟ ᱛᱮ 150 ᱦᱚᱲ ᱠᱚ ᱦᱮᱡ ᱞᱮᱱᱟ᱾ ᱢᱟᱱᱮ ᱛᱤᱱᱟᱹᱜ ᱰᱤᱢᱮᱨᱤᱴ ᱧᱮᱞᱮᱫ ᱛᱟᱵᱚᱱᱟ ᱟᱵᱚ ᱤᱭᱟᱹ ᱥᱚᱢᱟᱡᱽ ᱨᱮᱭᱟᱜ᱾ ᱟᱵᱚ ᱥᱚᱝᱜᱚᱴᱷᱤᱛ ᱵᱟᱹᱱᱩᱜ ᱵᱚᱱᱟ᱾ ᱟᱯᱱᱟᱨ ᱨᱮᱱ ᱮᱴᱟᱜ ᱟᱛᱳ ᱨᱮ ᱦᱩᱭᱩᱜ ᱠᱟᱱ ᱠᱷᱟᱱ ᱚᱸᱰᱮ ᱵᱟᱢ ᱪᱟᱞᱟᱜ ᱠᱟᱱᱟ᱾ ᱱᱤᱛ ᱵᱟᱜᱟᱞ ᱟᱛᱳ ᱠᱚᱨᱮᱱ ᱜᱮ ᱯᱟᱥᱮᱡ ᱡᱚᱛᱚ ᱢᱟ ᱵᱟᱠᱚ ᱦᱮᱡ ᱠᱟᱱ᱾ ᱵᱟᱜᱟᱞ ᱟᱛᱳ ᱠᱚᱨᱮᱱ ᱠᱩᱞᱤ ᱠᱚ ᱛᱤᱱᱟᱹᱜ ᱠᱚ ᱦᱮᱡ ᱠᱟᱱᱟ, ᱯᱟᱸᱪ ᱠᱷᱚᱱ ᱡᱟᱹᱥᱛᱤ ᱵᱟᱠᱚ ᱦᱮᱡ ᱫᱟᱲᱮᱭᱟᱜ ᱠᱟᱱᱟ ᱡᱟᱹᱱᱤᱡ᱾ ᱚᱱᱠᱟ ᱠᱟᱱᱟ ᱟᱵᱚ ᱥᱴᱳᱨᱤ ᱫᱚ᱾ ᱢᱟᱱᱮ ᱥᱚᱵᱥᱮ ᱯᱟᱦᱞᱤ ᱵᱟᱛ ᱟᱵᱚ ᱥᱚᱝᱜᱚᱴᱷᱤᱛ ᱜᱮ ᱵᱟᱹᱱᱩᱜ ᱵᱚᱱᱟ᱾ ᱟᱨ ᱱᱚᱣᱟ ᱜᱮ ᱤᱭᱟᱹᱜ ᱠᱟᱱᱟ᱾ ᱛᱮᱦᱮᱧ ᱟᱵᱚ ᱩᱱᱠᱩ ᱢᱤᱫ ᱫᱤᱱ ᱨᱮ ᱩᱱᱠᱩ ᱪᱟᱦᱟᱣ ᱠᱷᱟᱡ ᱠᱚ ᱵᱟᱝ, 5 ᱫᱤᱱ ᱠᱚ ᱢᱮᱱ ᱠᱷᱟᱡ, ᱪᱮᱫ 5 ᱫᱤᱱ ᱮᱥᱮ ᱵᱷᱤᱲ ᱡᱚᱜᱟᱲ ᱛᱮ ᱪᱟᱞᱟᱜ, ᱱᱚᱰᱮ ᱠᱷᱚᱱ ᱞᱟᱜᱟ ᱩᱰᱩᱠ ᱵᱚᱱᱟ ᱠᱚ ᱡᱚᱛᱚ᱾ ᱯᱩᱨᱟ ᱥᱚᱵ ᱥᱟᱱᱛᱟᱞ ᱠᱚ ᱭᱟᱦᱟᱸ ᱥᱮ ᱵᱷᱟᱜᱟ ᱫᱤᱭᱟ ᱡᱟᱭᱮᱜᱟ᱾ ᱯᱩᱨᱟ ᱟᱛᱳ ᱠᱷᱚᱡ ᱠᱚ ᱞᱟᱜᱟ ᱯᱮᱭᱟ᱾ ᱟᱨ ᱪᱮᱫ ᱦᱚᱸ ᱵᱟᱯᱮ ᱪᱤᱠᱟᱹᱭᱟ, ᱟᱯᱮ ᱪᱮᱫ ᱦᱚᱸ ᱵᱟᱝ᱾ ᱟᱢ ᱵᱟᱰᱟᱭ ᱢᱟ ᱨᱮ, ᱦᱟᱱᱟ ᱟᱛᱳ ᱨᱮᱢᱟ ᱵᱟᱠᱚ ᱦᱤᱡᱩᱜᱼᱟ, ᱟᱢ ᱜᱚᱲᱚ ᱦᱚᱸ ᱵᱟᱠᱚ ᱦᱤᱡᱩᱜᱼᱟ ᱮᱴᱟᱜ ᱟᱛᱳ ᱨᱮ᱾ ᱛᱚ ᱴᱷᱤᱠ ᱜᱮᱭᱟ, ᱟᱫᱚ ᱤᱧ ᱫᱚ ᱥᱤᱫᱷᱟᱹᱧ ᱢᱮᱱᱫᱟ, ᱛᱷᱚᱲᱟ ᱠᱟᱹᱴᱤᱡ ᱠᱚᱲᱟ ᱠᱟᱹᱱᱟᱹᱧ, ᱠᱟᱹᱴᱤᱡ ᱩᱢᱮᱨ ᱨᱮ ᱠᱟᱹᱱᱟᱹᱧ, ᱛᱷᱚᱲᱟ ᱨᱚᱲ ᱦᱚᱸ ᱨᱟᱜᱟᱲ ᱪᱟᱲ ᱜᱮᱛᱤᱧᱟ, ᱟᱨ ᱞᱟᱦᱟᱨᱮ ᱡᱟᱦᱟᱱᱟᱜ ᱦᱟᱱᱛᱮ ᱫᱚ ᱦᱩᱭᱩᱜ ᱠᱷᱟᱡ ᱛᱚ ᱤᱠᱟᱹ ᱠᱟᱹᱧ, ᱴᱷᱤᱠ ᱜᱮᱭᱟ᱾ ᱟᱨ ᱠᱟᱛᱷᱟ ᱫᱚ ᱠᱟᱱᱟ, ᱱᱮᱛᱟᱨ ᱨᱮᱱ ᱠᱚᱲᱟ ᱠᱚᱦᱚᱸ ᱮᱠᱫᱚᱢ ᱟᱵᱚ ᱮᱠ ᱛᱚ ᱯᱟᱲᱦᱟᱣ ᱢᱟ ᱵᱟᱵᱚᱱ ᱯᱟᱲᱦᱟᱜ ᱠᱟᱱ, ᱯᱟᱲᱦᱟᱣ ᱥᱮᱫ ᱵᱟᱝ, ᱠᱷᱟᱹᱞᱤ ᱵᱚᱞ ᱠᱷᱮᱞ ᱟᱨ ᱦᱟᱺᱰᱤ ᱧᱩ᱾ ᱦᱮᱸᱫᱟᱭᱟ, ᱵᱚᱞ ᱠᱷᱮᱞ ᱦᱟᱺᱰᱤ ᱧᱩ ᱛᱮ ᱪᱮᱫ ᱪᱤᱠᱟᱹᱜ ᱠᱟᱱᱟ? ᱵᱚᱞ ᱠᱷᱮᱞ ᱦᱟᱺᱰᱤ ᱧᱩ ᱠᱟᱛᱮ ᱦᱚᱸ ᱱᱩᱭ ᱱᱤᱛ ᱦᱟᱯᱷᱤᱡᱩᱞᱮ ᱢᱮᱛᱟᱭᱟ ᱥᱮ ᱡᱟᱦᱟᱸᱭ ᱜᱮ ᱱᱤᱛ ᱠᱟᱞᱮ ᱠᱷᱮᱞ ᱢᱚᱱᱛᱨᱤ ᱠᱟᱱᱟᱭ, ᱛᱤᱥ ᱦᱚᱸ ᱵᱟᱠᱚ ᱦᱩᱫᱤᱥᱟ ᱠᱤ ᱮᱭᱥᱟ ᱠᱷᱮᱞ ᱠᱟᱨᱣᱟᱭᱮ ᱠᱤ ᱭᱟᱦᱟᱸ ᱥᱮ ᱞᱳᱜᱳ ᱠᱚ ᱦᱟᱢ ᱩᱴᱷᱟ ᱠᱮ ᱵᱷᱟᱭ ᱥᱟᱦᱤ ᱢᱮ ᱮᱰᱢᱤᱥᱚᱱ ᱠᱟᱨᱟᱭᱮ᱾ ᱴᱷᱤᱠ ᱜᱮᱭᱟ, ᱠᱤ ᱯᱷᱩᱴᱵᱚᱞ ᱦᱚᱸᱠᱚ ᱜᱟᱛᱮᱜ ᱠᱟᱱ ᱠᱷᱟᱱ ᱚᱱᱟ ᱯᱷᱩᱴᱵᱚᱞ, ᱚᱱᱟ ᱠᱷᱮᱞ ᱞᱮᱵᱮᱞ ᱛᱮᱜᱮ ᱡᱮᱢᱚᱱ ᱟᱨᱟᱢ ᱫᱟᱨᱟᱢ ᱱᱚᱠᱨᱤ ᱠᱚ ᱧᱟᱢ ᱥᱮ ᱱᱮᱥᱱᱟᱞ, ᱤᱱᱴᱟᱨᱱᱮᱥᱱᱟᱞ, ᱚᱞᱤᱢᱯᱤᱠ ᱨᱮᱠᱚ ᱪᱟᱞᱟᱜ ᱫᱟᱲᱮᱭᱟᱜ ᱢᱟ᱾ ᱞᱮᱠᱤᱱ ᱚᱱᱠᱟ ᱛᱤᱥ ᱦᱚᱸ ᱵᱟᱠᱚ ᱦᱩᱫᱤᱥᱟ ᱱᱩᱠᱩ ᱞᱟᱹᱴᱩ ᱞᱟᱹᱴᱩ ᱱᱮᱛᱟ ᱠᱚ, ᱴᱷᱤᱠ ᱜᱮᱭᱟ᱾ ᱟᱨ ᱤᱧ ᱫᱚ ᱪᱮᱫ ᱯᱟᱨᱴᱤ ᱨᱮᱱ ᱦᱚᱸ ᱵᱟᱝ ᱠᱟᱹᱱᱟᱹᱧ, ᱟᱨ ᱤᱧ ᱫᱚ ᱡᱟᱦᱟᱸ ᱴᱷᱟᱜ ᱴᱷᱚᱜ ᱥᱤᱫᱷᱟᱹ ᱜᱤᱧ ᱨᱚᱲᱟ, ᱴᱷᱤᱠ ᱜᱮᱭᱟ᱾ ᱟᱨ ᱚᱠᱚᱭᱴᱟᱜ ᱦᱚᱸ ᱚᱱᱠᱟ ᱵᱟᱹᱱᱩᱜ ᱠᱚᱣᱟ᱾ ᱚᱱᱟᱛᱮ ᱟᱯᱱᱟᱨ ᱥᱚᱢᱟᱡᱽ ᱨᱮᱱ ᱜᱤᱫᱽᱨᱟᱹ ᱴᱷᱮᱱ ᱦᱚᱸ ᱟᱯᱮ ᱛᱮ ᱟᱯᱮ ᱧᱮᱞ ᱴᱷᱤᱠᱚᱜ ᱯᱮ, ᱴᱷᱤᱠ ᱜᱮᱭᱟ᱾ ᱛᱩᱢᱠᱚ ᱠᱳᱭ ᱵᱟᱲᱦᱟᱱᱮ ᱣᱟᱞᱟ ᱱᱟᱦᱤ ᱦᱮ, ᱚᱠᱚᱭ ᱦᱚᱸ ᱟᱢ ᱫᱚ ᱵᱟᱠᱚ ᱞᱟᱦᱟ ᱢᱮᱭᱟ, ᱵᱟᱝ ᱫᱚ ᱱᱮᱛᱟ ᱵᱟᱝ ᱫᱚ ᱢᱚᱱᱛᱨᱤ, ᱴᱷᱤᱠ ᱜᱮᱭᱟ᱾ ᱵᱷᱳᱴ ᱦᱟᱹᱵᱤᱡ ᱜᱮ ᱦᱤᱡᱩᱜᱼᱟ, 500 ᱴᱟᱠᱟ ᱪᱩᱠᱩᱜ ᱢᱟ, ᱢᱮᱱ ᱢᱟᱭᱟ 500 ᱦᱟᱺᱰᱤ ᱧᱩᱭ ᱯᱮ ᱟᱨ ᱵᱟᱥ, ᱫᱤᱞᱣᱟ ᱫᱮᱱᱟ ᱠᱳᱴᱤ ᱥᱮ᱾ ᱚᱱᱟ ᱠᱚ ᱡᱟᱹᱥᱛᱤ ᱪᱮᱫ ᱦᱚᱸ ᱵᱟᱠᱚ ᱢᱮᱱᱟ, ᱴᱷᱤᱠ ᱜᱮᱭᱟ᱾ ᱞᱳᱜ ᱪᱟᱦᱛᱟ ᱦᱤ ᱦᱮ ᱠᱤ ᱟᱹᱫᱤᱵᱟᱹᱥᱤ ᱥᱚᱢᱟᱡᱽ ᱠᱚ ᱦᱟᱨ ᱯᱟᱞ ᱤᱭᱩᱡᱽ ᱠᱟᱨᱮ, ᱦᱟᱨ ᱡᱟᱜᱟᱦ᱾ ᱠᱷᱟᱹᱞᱤ ᱟᱵᱚ ᱫᱚ ᱵᱷᱳᱴ ᱵᱮᱝᱠ, ᱵᱷᱳᱴ ᱵᱮᱝᱠ ᱪᱷᱟᱲᱟ ᱪᱮᱫ ᱦᱚᱸ ᱵᱟᱹᱱᱩᱜ ᱵᱚᱱᱟ᱾ ᱟᱨ ᱟᱵᱚᱣᱟᱜ ᱤᱭᱟᱹ ᱫᱚ ᱠᱟᱱᱟ ᱵᱟᱝ ᱠᱤ ᱟᱵᱚ ᱱᱩᱠᱩ ᱮᱴᱟᱜ ᱡᱟᱹᱛ ᱠᱚ ᱟᱵᱚ ᱪᱷᱟᱰᱟ ᱮᱴᱟᱜ ᱡᱟᱹᱛ ᱠᱚ ᱦᱟᱢᱮᱥᱟ ᱵᱟᱲᱦᱟᱣ ᱵᱚᱱ ᱮᱢ ᱠᱟᱜ ᱠᱚᱣᱟ᱾ ᱩᱱᱤ ᱫᱚ ᱦᱮᱡ ᱞᱮᱱᱠᱷᱟᱱ ᱟᱹᱰᱤ ᱤᱡᱽᱡᱚᱛ, ᱢᱟ, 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 ᱤᱭᱟᱹ ᱢᱟᱪᱮᱫ ᱵᱤᱞᱟᱭ᱾ ᱟᱨ ᱟᱢᱨᱮᱱ ᱦᱚᱲ ᱮᱱ ᱠᱷᱟᱱ ᱦᱟᱹᱱᱤ ᱯᱤᱸᱰᱟᱹ ᱢᱮᱱᱟᱜ ᱪᱚ ᱩᱱᱤ ᱫᱩᱲᱩᱵᱚᱜᱼᱟᱭ᱾ ᱚᱱᱮ ᱚᱱᱠᱟ᱾ ᱢᱚᱛᱞᱚᱵ ᱟᱵᱚ ᱛᱮᱜᱮ ᱟᱵᱚ ᱫᱚᱵᱚᱱ ᱠᱷᱟᱴᱚᱜ ᱠᱟᱱᱟ, ᱟᱵᱚ ᱛᱮᱜᱮ ᱵᱚᱱ ᱥᱟᱠᱲᱟ ᱦᱚᱪᱚ ᱠᱟᱱᱟ᱾ ᱟᱯᱱᱟᱨ ᱦᱚᱲ ᱤᱡᱽᱡᱚᱛ ᱵᱟᱢ ᱮᱢᱟᱭᱟ, ᱮᱴᱟᱜ ᱦᱚᱲ ᱡᱟᱹᱥᱛᱤ ᱤᱡᱽᱡᱚᱛ ᱮᱢ ᱮᱢᱟᱭᱟ, ᱚᱱᱟ ᱛᱮᱜᱮ ᱛᱚ ᱵᱷᱟᱭ ᱟᱵ ᱛᱩᱢ ᱦᱮᱡ ᱠᱟᱛᱮ ᱢᱟᱹᱪᱤᱢ ᱵᱤᱞ ᱠᱟᱫᱮᱭᱟ, ᱢᱟᱹᱪᱤᱢ ᱵᱤᱞ ᱠᱟᱫᱮᱭᱟ ᱚᱲᱟᱜ ᱨᱮ, ᱦᱤᱡᱩᱜ ᱠᱟᱛᱮ ᱢᱮᱛᱟᱢᱟ, "ᱚᱲᱟᱜ ᱥᱮᱫ ᱵᱚᱞᱚᱜ ᱢᱮ᱾" ᱟᱢ ᱵᱟᱢ ᱛᱟᱦᱮᱱᱟ, ᱜᱩᱰᱤ ᱦᱚᱸ ᱵᱚᱞᱚᱜᱼᱟ᱾ ᱟᱢᱨᱮᱱ ᱵᱚᱭᱦᱟ ᱢᱮᱱᱟᱭᱟ, ᱢᱤᱥᱨᱟ ᱢᱮᱱᱟᱜ ᱠᱚᱣᱟ, ᱵᱟᱹᱦᱩ ᱢᱮᱱᱟᱭᱟ, ᱜᱟᱞᱢᱟᱨᱟᱣ ᱦᱤᱱᱫᱟ ᱵᱷᱚᱡᱤ, ᱦᱤᱱᱫᱟ ᱵᱷᱚᱡᱤ, ᱩᱱᱠᱩ ᱫᱚᱢ ᱵᱟᱲᱟᱭ ᱜᱮᱭᱟ ᱛᱚ, ᱟᱢ ᱦᱚᱸ ᱵᱷᱚᱡᱤ, ᱟᱢᱨᱮᱱ ᱟᱭᱳ ᱦᱚᱸ ᱵᱷᱚᱡᱤ, ᱟᱢ ᱜᱚᱜᱚ ᱦᱚᱸ ᱵᱷᱚᱡᱤ, ᱟᱨ ᱟᱢ ᱫᱟᱠᱟᱭ ᱦᱚᱸ ᱵᱷᱚᱡᱤ, ᱴᱷᱤᱠ ᱜᱮᱭᱟ᱾ ᱛᱚ ᱱᱚᱣᱟ ᱠᱚ ᱟᱹᱰᱤ ᱢᱟᱨᱟᱝ ᱤᱭᱟᱹ ᱠᱟᱱᱟ, ᱢᱟᱱᱮ ᱱᱚᱣᱟ ᱢᱩᱫᱽᱫᱟ ᱟᱵᱚ ᱪᱮᱠᱟ ᱵᱟᱵᱚᱱ ᱵᱩᱡᱽ ᱧᱟᱢ ᱮᱫᱟ? ᱟᱨ ᱟᱵᱚ ᱠᱚᱨᱮᱱ ᱵᱤᱴᱤ ᱜᱤᱫᱽᱨᱟᱹ ᱠᱚᱦᱚᱸ ᱥᱮ ᱤᱭᱟᱹ ᱠᱚ ᱠᱟᱹᱢᱤ ᱠᱚ ᱪᱟᱞᱟᱜᱼᱟ, ᱡᱮᱥᱮ ᱵᱚᱱ ᱢᱮᱱ ᱠᱮᱫᱟ ᱮᱱᱟᱝ, ᱠᱟᱹᱢᱤ ᱠᱚ ᱪᱟᱞᱟᱜᱼᱟ, ᱵᱟᱡᱟᱨ ᱠᱚ ᱪᱟᱞᱟᱜᱼᱟ, ᱪᱷᱮᱲᱟᱣ ᱠᱚᱣᱟ ᱠᱚ᱾ ᱮᱠᱫᱚᱢ ᱠᱚᱲᱟ ᱠᱚ ᱭᱟ ᱠᱮᱴᱮᱡᱚᱜ ᱯᱮ, ᱴᱷᱤᱠ ᱜᱮᱭᱟ᱾ ᱟᱨ ᱚᱱᱮ ᱢᱮᱱ ᱠᱟᱜ ᱞᱮᱠᱟ ᱮᱠᱫᱚᱢ ᱛᱩᱧ ᱠᱚ ᱦᱩᱭᱩᱜᱼᱟ, ᱴᱷᱤᱠ ᱜᱮᱭᱟ᱾ ᱟᱨ ᱦᱟᱢ ᱛᱚ ᱥᱤᱫᱷᱟ ᱵᱚᱞᱮᱝᱜᱮ, ᱱᱚᱣᱟ ᱫᱚ ᱵᱟᱹᱧ ᱢᱮᱱᱟ ᱠᱤ ᱱᱟᱠᱥᱟᱞᱤ ᱵᱮᱱᱟᱜ ᱯᱮ, ᱞᱮᱠᱤᱱ ᱟᱯᱱᱟ ᱫᱷᱚᱨᱢ, ᱡᱟᱛ ᱟᱨ ᱟᱯᱱᱮ ᱞᱳᱜᱳ ᱠᱚ ᱵᱟᱪᱟᱱᱮ ᱠᱮ ᱞᱤᱭᱮ ᱦᱟᱢᱮᱥᱟ ᱦᱟᱛᱤᱭᱟᱨ ᱩᱴᱷᱟᱱᱟ ᱟᱯ ᱞᱳᱜ ᱥᱤᱠᱷᱤᱭᱮ, ᱦᱟᱢᱮᱥᱟ᱾ ᱱᱚᱣᱟ ᱫᱚ ᱡᱚᱛᱚ ᱦᱚᱲ ᱠᱚᱲᱟ ᱨᱮ ᱤᱭᱟᱹ ᱫᱚᱨᱠᱟᱨ ᱠᱤ ᱵᱷᱟᱭ ᱠᱭᱟ ᱠᱟᱨᱮᱜᱟ, ᱡᱮᱞ ᱜᱮ ᱛᱚ ᱤᱫᱤᱧᱟ ᱠᱚ, ᱡᱟᱹᱥᱛᱤ ᱠᱚ ᱡᱟᱹᱥᱛᱤ 5 ᱥᱟᱞ, 10 ᱥᱟᱞ, ᱩᱰᱩᱠ ᱠᱚᱣᱟᱧ ᱵᱟᱝ, ᱟᱨᱦᱚᱸᱧ ᱫᱟᱞᱮᱭᱟ ᱩᱱᱤ᱾ ᱴᱷᱤᱠ ᱜᱮᱭᱟ, ᱵᱟᱧᱪᱟᱣ ᱛᱟᱦᱮᱱ ᱠᱷᱟᱡ ᱫᱚᱧ ᱫᱟᱞᱮ ᱜᱮᱭᱟ ᱮᱱᱛᱮ᱾ ᱟᱨ ᱱᱚᱣᱟ ᱫᱚ ᱱᱤᱛ ᱟᱜᱟᱨ ᱟᱵᱚ ᱱᱚᱰᱮ ᱢᱮᱱᱟᱜ ᱵᱚᱱᱟ ᱵᱟᱝ, ᱛᱚ ᱠᱟᱹᱦᱤ ᱱᱟ ᱠᱟᱹᱦᱤ ᱟᱵᱚᱨᱮᱱ ᱢᱟᱦᱟᱯᱩᱨᱩᱥ ᱠᱚᱠᱚ ᱛᱟᱦᱮᱸ ᱞᱮᱱᱟ, ᱡᱮᱥᱮ ᱟᱵᱚᱨᱮᱱ ᱱᱩᱭ ᱥᱤᱵᱩ ᱥᱚᱨᱮᱱᱟᱜ ᱦᱚᱸ ᱫᱮᱱ ᱠᱟᱱᱟ ᱱᱩᱠᱩᱣᱟᱜ, ᱠᱤ ᱱᱩᱠᱩᱣᱟᱜ ᱢᱤᱫᱴᱮᱱ ᱠᱨᱟᱱᱛᱤ ᱵᱮᱱᱟᱣ ᱞᱮᱱᱟ, ᱡᱟᱵ ᱟᱵᱚ ᱵᱟᱥ ᱨᱮ ᱵᱟᱠᱚ ᱫᱮᱡ ᱦᱚᱪᱚ ᱵᱚᱱ ᱠᱟᱱ ᱛᱟᱦᱮᱱᱟ, ᱢᱟᱦᱟᱡᱚᱱ ᱦᱟᱨ ᱡᱟᱭᱜᱟ ᱠᱚ ᱠᱚᱪᱞᱚᱱᱮᱫ ᱵᱚᱱ ᱛᱟᱦᱮᱱᱟ, ᱩᱱ ᱡᱚᱠᱷᱚᱱ ᱱᱩᱠᱩ ᱠᱚᱣᱟᱜ ᱨᱚᱲ, ᱱᱩᱠᱩ ᱠᱚᱣᱟᱜ ᱫᱟᱲᱮ ᱛᱮ ᱱᱤᱛ ᱟᱭᱢᱟ ᱠᱚ ᱵᱚᱛᱚᱨ ᱮᱱᱛᱮ ᱨᱮᱦᱚᱸ ᱟᱵᱚ ᱮᱱᱦᱚᱸ ᱟᱭᱢᱟ ᱦᱚᱲ ᱢᱮᱱᱟᱜ ᱵᱚᱱᱟ ᱵᱟᱧᱪᱟᱣ᱾ ᱛᱚ ᱱᱤᱛ ᱟᱨᱦᱚᱸ ᱚᱱᱠᱟᱱ ᱠᱚᱲᱟ ᱠᱚ ᱩᱰᱩᱠ ᱠᱚ ᱦᱩᱭᱩᱜ ᱛᱟᱵᱚᱱᱟ ᱠᱤ ᱡᱟᱦᱟᱸᱭ ᱫᱚ ᱟᱭᱟᱜ ᱡᱤᱣᱤ ᱟᱞᱟᱭ ᱫᱟᱲᱮᱭᱟᱜ ᱢᱟ ᱥᱚᱢᱟᱡᱽ ᱞᱟᱹᱜᱤᱫ᱾ ᱴᱷᱤᱠ ᱜᱮᱭᱟ, ᱵᱚᱛᱚᱨ ᱪᱮᱫ ᱦᱚᱸ ᱵᱟᱝ ᱠᱟᱱᱟ, ᱤᱧ ᱢᱟ ᱚᱲᱟᱜ ᱨᱮ ᱞᱟᱹᱭ ᱴᱷᱤᱠ ᱠᱟᱜ ᱠᱚᱣᱟ, ᱜᱚᱡᱚᱜ ᱨᱮᱧ ᱵᱟᱵᱟ ᱟᱨ ᱫᱟᱫᱟ ᱢᱮᱱᱟᱭ ᱜᱮ, ᱩᱱᱤ ᱚᱲᱟᱜ ᱥᱟᱢᱵᱲᱟᱣ ᱦᱟᱸᱜ᱾ ᱮᱠ ᱵᱟᱪᱪᱟ ᱪᱟᱞ ᱡᱟᱭᱮᱜᱟ ᱥᱚᱢᱟᱡᱽ ᱠᱮ ᱛᱚ ᱠᱳᱭ ᱫᱤᱠᱠᱟᱛ ᱱᱟᱦᱤ ᱦᱮ᱾ लेकिन समाज के लिए हमेशा बोलना सीखिए। आजकल का युवा लड़का से खासकर अपील करते हैं, ᱮᱠᱮᱱ ᱠᱚᱲᱟ ᱠᱚ ᱥᱮ ᱦᱮᱡ ᱛᱚᱨᱟ ᱡᱚᱵ ᱧᱮᱞ ᱠᱮᱫ ᱠᱚ ᱩᱱᱠᱩ ᱥᱟᱞᱟ ᱠᱚᱲᱟ ᱠᱚ ᱫᱚ ᱠᱩᱲᱤ ᱯᱮᱭᱟ, तो थोड़ा सा धक्का लगा। खैर, ᱛᱟᱭᱚᱢ ᱛᱟᱭᱚᱢ ᱮᱱᱦᱚᱸ ᱟᱭᱢᱟ ᱵᱚᱱ ᱦᱮᱡ ᱮᱱᱟ, ᱟᱹᱰᱤ ᱟᱹᱰᱤ ᱥᱟᱨᱦᱟᱣ, ᱠᱷᱟᱥᱠᱟᱨ ᱭᱩᱣᱟ ᱠᱚ, ᱠᱤᱭᱩᱸᱠᱤ ᱟᱱᱮ ᱣᱟᱞᱟ ᱠᱟᱞ ᱢᱮ ᱱᱩᱠᱩ ᱠᱚᱲᱟ ᱠᱚᱜᱮ ᱠᱚ ᱠᱮᱴᱮᱡᱚᱜ ᱛᱟᱵᱚᱱᱟ, ᱱᱩᱠᱩ ᱠᱚᱲᱟ ᱠᱚ ᱦᱤᱡᱩᱜ ᱫᱟᱨᱟᱢ, ᱱᱩᱠᱩ ᱪᱮᱫ ᱦᱟᱲᱟᱢᱚᱜ ᱠᱚ ᱵᱷᱟᱭ, ᱪᱮᱫ ᱯᱮ ᱪᱮᱫ ᱤᱫᱤᱭᱮᱫᱟ, ᱵᱟᱯᱮ ᱤᱫᱤᱭᱮᱫᱟ, ᱱᱩᱠᱩ ᱢᱟ ᱟᱠᱚᱣᱟᱜ ᱠᱚ ᱪᱟᱞᱟᱣ, ᱥᱚᱝᱥᱟᱨ ᱟᱠᱚᱣᱟᱜ ᱦᱩᱭᱮᱱ ᱛᱟᱠᱚ, ᱵᱮᱱᱟᱣ ᱠᱮᱫᱟ ᱠᱚ, ᱱᱤᱛ ᱟᱵᱚ ᱠᱚ ᱡᱤᱢᱢᱟᱹ ᱠᱚ ᱮᱢᱟ ᱵᱚᱱ ᱠᱟᱱᱟ᱾ ᱟᱵᱚᱣᱟᱜ ᱡᱤᱢᱢᱮᱫᱟᱨᱤ ᱟᱵᱚᱣᱟᱜ ᱵᱟᱵᱚᱱ ᱨᱟᱠᱟᱵ ᱫᱟᱲᱮᱭᱟᱜᱼᱟ, ᱛᱚᱵᱮ ᱦᱤᱡᱩᱜ ᱠᱟᱱ ᱫᱟᱨᱟᱢ ᱫᱚ ᱢᱩᱥᱠᱤᱞ ᱜᱮᱭᱟ᱾ ᱟᱨ ᱱᱚᱣᱟ केस वाली बात, ᱚᱱᱟᱨᱮ ᱡᱟᱵ ᱚᱸᱰᱮ ᱡᱟᱵ ᱠᱩᱪ ᱡᱮᱥᱮ ᱱᱚᱣᱟ ᱞᱟᱦᱟ ᱨᱮᱠᱚ ᱪᱟᱞᱟᱣ ᱮᱱᱟ, ताकि वो लोग अटैक पर ये कर सके, ᱢᱟᱱᱮ ᱚᱱᱟ ᱟᱵᱚ कम्प्रोमाइज पे बात करे, वरना सरासर गलती उन लोग का है। ᱧᱮᱞ ᱫᱟᱵᱚᱱ ᱡᱚᱛᱚ ᱜᱟᱹᱞᱛᱤ ᱩᱱᱠᱩᱣᱟᱜ ᱠᱟᱱ ᱜᱮᱭᱟ, ᱴᱷᱤᱠ ᱜᱮᱭᱟ᱾ ᱵᱟᱠᱷᱟᱡ ᱟᱞᱮ ᱫᱚ ᱠᱷᱟᱹᱞᱤ ᱯᱚᱭᱥᱟ ᱡᱟᱦᱟᱸ ᱞᱮ ᱠᱩᱢᱵᱽᱲᱩ ᱠᱷᱟᱡ ᱫᱚ ᱠᱩᱢᱵᱽᱲᱩ ᱫᱟᱨ ᱦᱚᱸ ᱚᱲᱟᱜ ᱛᱮᱫᱚ ᱵᱟᱞᱮ ᱥᱟᱵ ᱟᱹᱜᱩᱭᱟ, ᱱᱩᱭ ᱠᱩᱢᱵᱽᱲᱩ ᱠᱮᱫᱮᱭᱟ, ᱦᱮᱸ ᱟᱹᱜᱩ ᱠᱟᱭ ᱢᱮ ᱱᱚᱰᱮ ᱜᱮ᱾ ᱪᱤᱞᱤ ᱠᱟᱱᱟ ᱵᱚᱞᱮ, ᱚᱲᱟᱜ ᱨᱮ ᱪᱤᱠᱟᱹᱭᱟ, ᱠᱩᱢᱵᱽᱲᱩ ᱠᱟᱛᱮ ᱟᱨᱦᱚᱸ ᱫᱟᱠᱟᱧ ᱡᱚᱢ ᱦᱚᱪᱚᱭᱮᱭᱟ? जब पीटना ही था तो या छीनना ही था तो वहीं पर तो लूट मार के तो चल जाता भाई, ᱫᱟᱹᱲ ᱯᱮᱭᱟ, ᱦᱩᱭᱱᱟ, ᱟᱨ 3 ᱞᱟᱠᱷ ᱱᱚᱰᱮ ᱦᱩᱭᱮᱱ ᱛᱟᱢᱟ᱾ लेकिन ऐसा कुछ है ही नहीं। ᱟᱨ ᱟᱵᱚ ᱥᱚᱢᱟᱡᱽ ᱨᱮᱱ ᱦᱚᱲ ᱫᱚ ᱟᱹᱰᱤ, ᱢᱚᱛᱞᱚᱵ, ᱠᱩᱞ ᱢᱮᱱᱟᱜ ᱵᱚᱱᱟ, ᱠᱩᱞ ᱢᱟᱱᱮ ᱛᱚᱵᱮ, ᱭᱟᱨ, ᱡᱚᱵ ᱛᱚᱠ ᱯᱩᱨᱟᱹ ᱵᱟᱠᱚ ᱵᱩᱥᱠᱩ, ᱵᱩᱥᱠᱩ ᱦᱚᱸ ᱵᱟᱝ, ᱢᱟᱱᱮ, ᱮᱠᱫᱚᱢ ᱜᱟᱹᱫᱩᱨ ᱠᱟᱛᱮ ᱵᱚᱞᱮ ᱯᱩᱨᱟᱹ ᱠᱷᱟᱞ ᱵᱟᱲᱟ ᱵᱟᱠᱚ, ᱛᱚᱵ ᱛᱚᱠ ᱵᱟᱵᱚᱱ ᱦᱤᱞᱟᱹᱜᱼᱟ᱾ ᱛᱷᱚᱲᱟ ᱫᱚ ᱪᱤᱠᱟᱹᱭᱮᱱ ᱛᱮ, ᱦᱮᱸ ᱢᱟ, ᱜᱟᱹᱞᱛᱤ ᱦᱩᱭᱱᱟ ᱚᱱᱠᱟ᱾ ᱞᱮᱠᱤᱱ ᱪᱷᱳᱴᱟ ᱪᱷᱳᱴᱟ ᱜᱟᱹᱞᱛᱤ ᱨᱮ ᱩᱱᱠᱩ ᱫᱚᱠᱚ ᱧᱮᱞᱮᱫ ᱵᱚᱱᱟ ᱫᱤᱠᱩ ᱠᱚᱫᱚ, ᱴᱷᱤᱠ ᱜᱮᱭᱟ, ᱜᱟᱡᱟᱲ ᱠᱚᱫᱚ ᱠᱚ ᱧᱮᱞᱮᱫ ᱵᱚᱱᱟ ᱠᱟᱹᱴᱤᱡ ᱠᱟᱹᱴᱤᱡ ᱜᱟᱹᱞᱛᱤ ᱨᱮ᱾ ᱛᱚ ᱱᱩᱠᱩ ᱠᱟᱹᱴᱤᱡ ᱠᱟᱹᱴᱤᱡ ᱜᱟᱹᱞᱛᱤ ᱨᱮ ᱵᱟᱠᱚ ᱨᱚᱲ ᱫᱟ, और लूटते जाओ, और लूटते जाओ। और सरकार लोग को हमेशा ᱡᱟᱦᱟᱸᱭ ᱜᱮ ᱱᱮᱛᱟ ᱠᱚ ᱧᱮᱞᱮᱫ ᱠᱚᱣᱟ ᱵᱟᱝ, ᱱᱚᱰᱮ ᱠᱷᱟᱥ ᱠᱟᱨ ᱥᱟᱱᱛᱷᱟᱞ ᱯᱟᱨᱜᱟᱱᱟ ᱨᱮ, ᱴᱷᱤᱠ ᱜᱮᱭᱟ, ᱦᱟᱢᱮᱥᱟ, ᱟᱨ ᱩᱱᱠᱩ ᱡᱚᱞᱦᱟ ᱠᱚᱫᱚ ᱡᱟᱹᱥᱛᱤ ᱜᱮ, ᱡᱚᱞᱦᱟ ᱠᱚᱣᱟᱜ ᱫᱚ ᱪᱮᱫ ᱠᱟᱱᱟ, ᱢᱤᱫᱴᱮᱱ ᱥᱤᱫᱷᱟᱹ ᱠᱟᱱᱟ, दो चीज़ पे वार करता वो लोग, एक तो जमीन पे और दूसरा है कि इज्जत पे, घर की इज्जत आबरू पे, ठीक है। ᱵᱤᱴᱤ ᱛᱟᱠᱚ, ᱢᱤᱥᱨᱟ ᱛᱟᱠᱚ, ᱩᱱᱠᱩ ᱠᱚᱨᱮ ᱠᱚ ᱧᱮᱞ ᱠᱚ, ᱡᱟᱹᱥᱛᱤ ᱩᱱᱠᱩᱢ ᱧᱮᱞ ᱠᱚᱣᱟ᱾ ᱟᱨ ᱭᱟ ᱯᱷᱤᱨ ᱤᱭᱟᱹ ᱡᱟᱢᱤᱱ, ᱱᱚᱣᱟ ᱵᱟᱨᱭᱟ ᱤᱭᱟᱹ ᱠᱟᱱᱟ᱾ ᱫᱤᱠᱩ ᱴᱷᱮᱱ ᱫᱚ ᱟᱨᱦᱚᱸ ᱠᱚᱢ ᱜᱮᱭᱟ᱾ ᱫᱤᱠᱩ ᱫᱚ ᱪᱮᱫ ᱠᱟᱱᱟ, ᱩᱱᱠᱩ ᱫᱚ ᱚᱠᱟ ᱴᱷᱮᱱ ᱠᱚ ᱤᱭᱟᱹ ᱵᱚᱱᱟ, ᱩᱱᱠᱩ ᱫᱚ ᱱᱚᱠᱨᱤ ᱠᱟᱛᱮ, ᱱᱚᱠᱨᱤ ᱨᱮᱠᱚ ᱚᱪᱚᱜ ᱵᱚᱱᱟ, ᱱᱚᱠᱨᱤ ᱨᱮᱠᱚ ᱵᱚᱞᱚᱜᱼᱟ, ᱪᱷᱳᱴᱟ ᱢᱳᱴᱟ ᱠᱟᱹᱱᱩᱱ ᱥᱚᱵ ᱵᱚᱫᱚᱞᱟᱠᱚ᱾ ᱞᱮᱠᱤᱱ ᱱᱩᱠᱩ ᱫᱚ ᱥᱤᱫᱷᱟᱹ ᱣᱟᱨ ᱛᱟᱦᱮᱱ ᱛᱟᱠᱚ ᱟᱛᱳ ᱨᱮ, ᱟᱵᱚᱣᱟᱜ ᱟᱛᱳ ᱴᱚᱞᱟ ᱨᱮ ᱪᱮᱫ ᱞᱮᱠᱟ ᱠᱚ ᱵᱚᱞᱚᱜᱼᱟ, ᱟᱛᱳ ᱴᱚᱞᱟ ᱨᱮ ᱪᱮᱫ ᱞᱮᱠᱟ ᱦᱚᱲ ᱛᱮ ᱨᱚᱲ ᱪᱮᱫ ᱠᱮᱫ ᱠᱷᱟᱱ ᱢᱟᱱᱮ ᱪᱟᱞᱟᱣ ᱱᱟ ᱦᱟᱸᱰᱮ ᱜᱟᱛᱮ ᱤᱭᱟᱹ ᱛᱚ ᱦᱟᱱᱮ ᱢᱤᱥᱨᱟ ᱠᱚ ᱥᱟᱞᱟᱜ ᱠᱚ ᱜᱟᱞᱢᱟᱨᱟᱜᱼᱟ᱾ ᱢᱟᱱᱮ ᱛᱤᱱᱟᱹᱜ ᱵᱟᱹᱲᱤᱡ ᱟᱹᱭᱠᱟᱹᱜ ᱠᱟᱱᱟ, ᱦᱮᱰᱮᱡ ᱛᱟᱵᱚᱱ ᱯᱮ ᱢᱟᱭᱟᱝ ᱫᱚ ᱛᱮ, ᱠᱷᱟᱥ ᱠᱟᱨ ᱠᱚᱲᱟ ᱠᱚ ᱴᱷᱮᱱ ᱫᱚ᱾ ᱟᱨᱮ ᱵᱟᱨᱭᱟ ᱜᱟᱱ ᱯᱮ ᱜᱚᱡᱚᱜ, ᱜᱚᱡᱚᱜ ᱯᱮ, ᱟᱨ ᱮᱠᱫᱚᱢ ᱡᱤᱛᱱᱟ ᱵᱷᱤ ᱦᱟᱢ ᱛᱚ ᱥᱤᱱᱤᱭᱟᱨ, ᱦᱟᱢ, ᱤᱧ ᱵᱟᱹᱞᱤᱧ ᱢᱮᱱᱫᱟ, ᱤᱧ ᱱᱤᱛᱤᱧ ᱵᱟᱯᱞᱟᱜᱼᱟ ᱵᱟᱝ, ᱯᱟᱸᱪᱴᱤ ᱜᱤᱫᱽᱨᱟᱹ ᱠᱚᱣᱟ, ᱴᱷᱤᱠ ᱜᱮᱭᱟ᱾ ᱟᱨ ᱱᱚᱣᱟ ᱫᱚ ᱱᱚᱣᱟ ᱞᱟᱹᱜᱤᱫ ᱤᱧ ᱢᱮᱱᱫᱟ ᱠᱤ ᱡᱟᱵ ᱛᱟᱠ ᱦᱟᱢ ᱞᱳᱜ ᱡᱚᱱᱥᱚᱝᱠᱷᱭᱟ ᱱᱟᱦᱤ ᱵᱟᱲᱷᱟᱭᱮᱸᱜᱮ, ᱡᱤᱥᱠᱤ ᱡᱤᱛᱱᱤ ᱵᱷᱟᱜᱤᱫᱟᱨᱤ ᱩᱥᱠᱤ ᱩᱛᱱᱤ ᱦᱤᱥᱥᱮᱫᱟᱨᱤ᱾ ᱱᱚᱣᱟ ᱫᱤᱥᱟᱹᱭ ᱯᱮ, ᱡᱟᱵ ᱛᱟᱠ ᱟᱵᱚᱣᱟᱜ ᱡᱚᱱᱥᱚᱝᱠᱷᱭᱟ ᱵᱟᱝ ᱵᱟᱲᱦᱟᱜᱼᱟ, ᱱᱚᱣᱟ ᱱᱤᱛ ᱪᱮᱫᱟᱜ ᱠᱚ ᱨᱚᱲ ᱫᱟᱲᱮᱭᱟᱜ ᱠᱟᱱᱟ ᱵᱟᱲᱟᱭᱟᱢ? ᱢᱤᱫ ᱟᱛᱳ ᱨᱮᱜᱮ ᱠᱚ ᱪᱮᱫ ᱞᱮᱠᱟ ᱠᱚ ᱛᱟᱦᱮᱱᱟ, ᱢᱮᱨᱚᱢ ᱵᱷᱤᱰᱤ ᱞᱮᱠᱟ ᱯᱮ ᱧᱮᱞᱮᱫ ᱠᱚᱜᱮᱭᱟ᱾ ᱟᱵᱚ ᱦᱚᱲ ᱫᱚ ᱦᱟᱱᱮ ᱢᱤᱫᱴᱮᱱ ᱦᱟᱸᱰᱮ ᱚᱲᱟᱜ ᱠᱟᱱᱟ, ᱢᱤᱫᱴᱮᱱ ᱦᱟᱸᱰᱮ, ᱦᱟᱹᱱᱤ ᱠᱚ ᱠᱩᱢᱵᱽᱲᱩᱭ ᱠᱷᱟᱱ ᱫᱚᱢ ᱵᱩᱡᱟ? ᱵᱟᱢ ᱵᱩᱡᱟ᱾ ᱮᱠᱡᱩᱴ, ᱟᱵᱚ ᱫᱚ ᱟᱹᱰᱤ ᱡᱮᱛᱮ ᱢᱟᱱᱩᱥᱭ ᱜᱮ ᱠᱟᱱᱟ ᱵᱚᱱ, ᱢᱤᱫᱴᱮᱱ ᱥᱟᱢᱟᱡᱤᱠ ᱯᱨᱟᱱᱤ ᱠᱟᱱᱟ ᱵᱚᱱ, ᱟᱨ ᱦᱟᱢᱮᱥᱟ ᱥᱚᱢᱟᱡᱽ ᱠᱚ ᱞᱮᱠᱮ ᱪᱚᱞᱛᱮ ᱥᱚᱢᱟᱡᱽ ᱨᱮᱵᱚᱱ ᱛᱟᱦᱮᱱᱟ᱾ ᱞᱮᱠᱤᱱ ᱟᱵᱚ ᱥᱟᱱᱛᱟᱲ ᱱᱮᱛᱟᱨ ᱟᱯᱱᱟᱨ ᱟᱯᱱᱟᱨ ᱨᱮᱜᱮ ᱦᱮᱸᱥᱮ ᱥᱮᱠᱲᱮ ᱠᱟᱛᱮ ᱵᱚᱱ, ᱟᱵᱚ ᱵᱚᱱ ᱚᱪᱚᱜ ᱤᱫᱤᱜ ᱠᱟᱱᱟ, ᱡᱷᱟᱹᱞᱚᱜ ᱠᱟᱱᱟ ᱵᱚᱱ᱾ ᱟᱢ ᱟᱢᱟᱜ ᱵᱷᱟᱹᱭᱟᱹᱫᱤ ᱨᱮᱱ ᱜᱮ ᱵᱟᱢ ᱨᱚᱲ ᱡᱚᱱᱟᱜ ᱠᱟᱱᱟ᱾ ᱛᱟᱭᱚᱢ ᱫᱟᱨᱟᱢ ᱟᱢᱟᱜ ᱪᱮᱫ ᱪᱮᱫ ᱰᱤᱢᱮᱨᱤᱴ ᱠᱟᱱ ᱛᱟᱢᱟ, ᱚᱱᱟ ᱫᱚ ᱟᱢᱨᱮᱱ ᱵᱷᱟᱹᱭᱟᱹᱫᱤ ᱜᱮ ᱦᱟᱸᱜ ᱞᱟᱹᱭᱟ ᱦᱟᱸᱜ, ᱱᱩᱭ ᱫᱚ ᱱᱚᱝᱠᱟᱭ ᱢᱮᱥᱮ, ᱴᱩᱵᱩᱜ ᱩᱛᱟᱹᱨᱚᱜᱼᱟᱭ, ᱱᱩᱭ ᱫᱚ ᱱᱚᱝᱠᱟᱭ ᱢᱮᱥᱮ, ᱱᱚᱸᱰᱮ ᱠᱷᱚᱱ ᱦᱟᱸᱜ ᱡᱟᱭᱜᱟ ᱵᱚᱱ ᱨᱮᱡ ᱛᱟᱭᱟ᱾ ᱛᱚ ᱟᱯᱱᱟᱨ ᱨᱮ ᱚᱱᱟ ᱤᱭᱟᱹ ᱵᱟᱵᱚᱱ ᱫᱚᱦᱚᱭ ᱢᱟ, ᱢᱚᱡᱽ ᱛᱮᱵᱚᱱ ᱛᱟᱦᱮᱱᱟ᱾ ᱟᱨ ᱡᱟᱵ ᱜᱮ ᱱᱚᱝᱠᱟ ᱠᱚᱪᱞᱚᱱ ᱦᱩᱭᱩᱜᱼᱟ, ᱢᱤᱫ ᱵᱟᱨ ᱦᱚᱲ ᱫᱚ ᱜᱚᱡ ᱫᱚ ᱫᱚᱨᱠᱟᱨ ᱜᱮᱭᱟ, ᱮᱠᱫᱚᱢ ᱥᱤᱭᱳᱨ ᱤᱧ ᱞᱟᱹᱭᱫᱟ, ᱴᱷᱤᱠ ᱜᱮᱭᱟ᱾ ᱢᱤᱫ ᱵᱟᱨ ᱦᱚᱲ ᱫᱚ ᱡᱟᱦᱟᱸᱭ ᱵᱟᱦᱨᱮ ᱨᱮᱱ ᱵᱟᱹᱭᱨᱤ ᱠᱟᱱᱟ ᱠᱚ, ᱡᱟᱦᱟᱸ ᱟᱵᱚ ᱥᱚᱢᱟᱡᱽ ᱨᱮᱠᱚ ᱵᱚᱞᱚᱜ ᱠᱟᱱᱟ, ᱩᱱᱠᱩ ᱜᱚᱡ ᱫᱚᱨᱠᱟᱨ ᱜᱮᱭᱟ᱾ ᱟᱨ ᱩᱱᱠᱩ ᱜᱚᱡ ᱠᱚ ᱞᱟᱹᱜᱤᱫ ᱦᱚᱸ ᱢᱤᱫ ᱵᱟᱨ ᱠᱚᱲᱟ ᱠᱚ ᱜᱚᱡ ᱫᱚᱨᱠᱟᱨ ᱜᱮᱭᱟ, ᱜᱚᱡᱚᱜ ᱠᱚ ᱫᱚᱨᱠᱟᱨ ᱜᱮᱭᱟ᱾ ये समाज है, ये एकदम निरंतर चलेगा ही। अगर आप नहीं मर रहे अपना समाज के लिए, तो आपका आने वाला पीढ़ी बेकार हो जाएगा। आपके आने वाला पीढ़ी ना, ᱩᱱᱠᱩ ᱵᱟᱠᱚ ᱨᱚᱲ ᱫᱟᱲᱮᱭᱟᱜᱼᱟ, ᱩᱱᱠᱩ ᱫᱤᱠᱩ ᱥᱟᱶᱛᱮ ᱢᱮᱫ ᱨᱮ ᱢᱮᱫ ᱵᱟᱠᱚ ᱠᱚᱭᱚᱜ ᱫᱟᱲᱮᱭᱟᱜᱼᱟ᱾ ᱛᱚ ᱠᱮᱴᱮᱡᱚᱜ ᱯᱮ, ᱟᱨ ᱦᱟᱢᱮᱥᱟ ᱡᱟᱛᱮ ᱱᱩᱠᱩ ᱢᱟᱨᱟᱝᱵᱟ ᱛᱟᱠᱚ ᱢᱮᱱᱟᱜ ᱠᱚ, ᱵᱩᱡᱩᱨᱜᱚ, ᱩᱱᱠᱩ ᱠᱚᱣᱟᱜ ᱤᱭᱟᱹ ᱠᱚᱦᱚᱸ ᱦᱟᱛᱟᱣ ᱛᱟᱵᱚᱱ ᱯᱮ, ᱩᱱᱠᱩ ᱴᱷᱮᱱ ᱫᱩᱲᱩᱵ ᱵᱚᱱ, ᱛᱤᱸᱜᱩᱱᱟᱵᱚᱱ, ᱟᱵᱚᱣᱟᱜ ᱫᱷᱚᱨᱢ ᱟᱥᱛᱷᱟ ᱨᱮᱭᱟᱜ ᱦᱚᱸᱵᱚᱱ ᱚᱱᱟ ᱠᱚᱵᱚᱱ ᱪᱮᱫᱟ᱾ ᱟᱵᱚᱣᱟᱜ ᱥᱚᱢᱟᱡᱽ ᱨᱮᱭᱟᱜ ᱫᱷᱚᱨᱢ ᱫᱚ ᱪᱮᱫ ᱠᱟᱱᱟ ᱵᱟᱝ? ᱫᱷᱚᱨᱢ, ᱤᱧ ᱫᱚ ᱢᱤᱫ ᱛᱚᱨᱚᱯ ᱠᱷᱚᱱ ᱢᱮᱱ ᱠᱷᱟᱡ ᱯᱨᱟᱠᱨᱤᱛᱤᱠ ᱯᱩᱡᱟᱹ ᱠᱟᱹᱱᱟᱹᱧ, ᱵᱮᱫᱤᱱ ᱠᱟᱱᱟ ᱵᱚᱱ, ᱴᱷᱤᱠ ᱜᱮᱭᱟ᱾ ᱛᱚ ᱚᱱᱟᱛᱮ ᱟᱯᱱᱟᱨ ᱯᱩᱡᱟᱹᱭᱟᱹᱧ᱾ ᱟᱨ ᱱᱚᱣᱟ ᱫᱚ ᱢᱤᱫᱴᱮᱱ ᱱᱚᱣᱟ ᱟᱥᱛᱷᱟ ᱠᱟᱱᱟ, धर्म चीज ही इसलिए है कि एक दूसरे को पिरोए रखता है, बांधे रखता है, और कुछ नहीं, ᱴᱷᱤᱠ ᱜᱮᱭᱟ᱾ ᱠᱤ ᱫᱷᱚᱨᱢ ᱛᱮ ᱵᱚᱞᱮ ᱟᱵᱚ ᱢᱤᱫ ᱡᱩᱴ ᱵᱚᱱ ᱛᱟᱦᱮᱱᱟ᱾ ᱪᱚᱞᱚ ᱯᱩᱡᱟᱹ ᱟᱵᱚᱱ, ᱯᱨᱚᱵᱟᱥ ᱟᱵᱚᱱ, ᱡᱟᱦᱟᱱᱟᱜ ᱜᱮ ᱟᱵᱚᱣᱟᱜ ᱫᱮᱵᱟ ᱥᱮᱵᱟ ᱢᱮᱱᱟᱜ ᱥᱮ ᱟᱵᱚᱣᱟᱜ ᱞᱟᱭᱼᱞᱟᱠᱪᱟᱨ ᱠᱚ ᱢᱮᱱᱟᱜ, ᱡᱟᱦᱟᱱᱟᱜ ᱟᱹᱨᱤᱪᱟᱹᱞᱤ ᱠᱚ ᱢᱮᱱᱟᱜ, ᱱᱚᱣᱟ ᱫᱚ ᱡᱚᱲᱟᱣ ᱠᱟᱛᱮ ᱫᱚᱦᱚ ᱵᱚᱱᱟ᱾ ᱥᱚᱦᱨᱟᱭ ᱠᱟᱱᱟ, ᱦᱤᱡᱩᱜ ᱠᱟᱱᱟ ᱵᱚᱱ, ᱵᱚᱭᱦᱟ ᱠᱚᱠᱚ ᱦᱤᱡᱩᱜ ᱛᱟᱵᱚᱱᱟ, ᱮᱱᱮᱡ ᱟᱵᱚᱱ, ᱥᱮᱨᱮᱧ ᱟᱵᱚᱱ, ᱥᱟᱶᱛᱮ ᱵᱚᱱ ᱧᱟᱯᱟᱢᱟ᱾ ᱟᱨ ᱦᱟᱢᱮᱥᱟ ᱢᱟᱱᱮ ᱚᱱᱟ ᱤᱭᱟᱹ ᱛᱮᱜᱮ, ᱫᱤᱠᱩ ᱫᱚᱢ ᱧᱮᱞ ᱠᱚᱣᱟ, ᱱᱩᱠᱩ ᱫᱚ ᱦᱟᱨᱮᱠ ᱦᱟᱨᱮᱠ ᱪᱮᱫ ᱡᱩᱢᱢᱟ ᱵᱟᱝ? ᱡᱚᱞᱦᱟ ᱜᱟᱡᱟᱲ? ᱦᱮᱸ, ᱡᱩᱢᱢᱟ ᱨᱮᱠᱚ ᱪᱟᱞᱟᱜᱼᱟ᱾ ᱟᱨ ᱱᱩᱠᱩ ᱫᱚ ᱪᱮᱫ, ᱚᱸᱰᱮ ᱫᱚ ᱪᱮᱫ ᱦᱚᱸ ᱵᱟᱝ, ᱤᱭᱟᱹ ᱨᱚᱲ ᱵᱟᱲᱟ ᱠᱮᱫᱟ ᱠᱚ ᱵᱟᱨ ᱯᱮ ᱫᱷᱟᱣ, ᱴᱷᱤᱠ ᱜᱮᱭᱟ, ᱪᱮᱫ ᱠᱚᱪᱚ ᱠᱚ ᱨᱚᱲ, ᱤᱧ ᱦᱚᱸ ᱵᱟᱹᱧ ᱵᱟᱲᱟᱭ ᱛᱟᱠᱚᱣᱟ᱾ ᱟᱨ ᱚᱱᱟ ᱵᱟᱫ ᱫᱚ ᱦᱟᱱᱮ ᱟᱠᱚᱣᱟᱜ ᱢᱮᱱ ᱢᱮᱱ ᱢᱩᱫᱽᱫᱟ ᱨᱮᱠᱚ ᱜᱟᱞᱢᱟᱨᱟᱜᱼᱟ᱾ ᱡᱟᱦᱟᱱᱟᱜ ᱜᱮ ᱚᱱᱠᱟ ᱠᱮᱴᱮᱡ ᱠᱮᱴᱮᱡ ᱤᱭᱟᱹ ᱢᱮᱱᱟᱜ ᱛᱟᱠᱚᱣᱟ, ᱪᱮᱫ ᱪᱟᱞᱟᱜ ᱠᱟᱱᱟ, ᱪᱮᱫ ᱞᱮᱠᱟ ᱦᱩᱭᱩᱜ ᱫᱚᱨᱠᱟᱨ, ᱚᱱᱟ ᱠᱚᱨᱮ ᱠᱚ ᱜᱟᱞᱢᱟᱨᱟᱜᱼᱟ᱾ ᱟᱨ ᱟᱵᱚ ᱫᱚ ᱚᱱᱠᱟ ᱪᱮᱫ ᱦᱚᱸ ᱵᱟᱹᱱᱩᱜ ᱛᱟᱵᱚᱱᱟ᱾ ᱟᱵᱚ ᱢᱟ ᱪᱮᱫ ᱯᱟᱥᱮᱡ ᱱᱚᱰᱮ ᱥᱟᱹᱨᱤ ᱥᱟᱹᱨᱤ ᱵᱚᱱ ᱨᱚᱲ ᱞᱮᱠᱷᱟᱡ ᱤᱭᱟᱹ ᱠᱟᱛᱮ ᱛᱤ ᱛᱩᱞ ᱠᱟᱛᱮ ᱵᱟᱝ, ᱱᱚᱣᱟ ᱦᱟᱯᱛᱟ ᱨᱮ ᱯᱟᱥᱮᱡ ᱢᱟᱹᱡᱷᱤ ᱛᱷᱟᱱ ᱵᱟᱵᱚᱱ ᱥᱟᱱᱟᱣ ᱠᱟᱱᱟ ᱪᱮᱫ ᱚᱠᱚᱭ ᱦᱚᱸ᱾ ᱢᱩᱥᱠᱤᱞ ᱛᱮᱦᱚᱸ ᱯᱟᱸᱪ ᱦᱚᱲ ᱜᱟᱱ ᱵᱚᱱ ᱩᱰᱩᱠᱚᱜᱼᱟ, ᱡᱟᱦᱟᱸ ᱫᱚ ᱢᱟᱹᱡᱷᱤ ᱛᱷᱟᱱ ᱵᱚᱱ ᱪᱟᱞᱟᱜ ᱠᱟᱱᱟ᱾ तो ᱚᱱᱟᱛᱮ कम से कम इतना तो ये करना है कि हर एक हफ्ता में एक बार हम लोग को ᱢᱟᱹᱡᱷᱤ ᱛᱷᱟᱱ जाना है। आस्था का केंद्र है, ᱚᱸᱰᱮ ᱠᱷᱚᱡ ᱫᱚ ᱢᱚᱱᱮᱢ ᱡᱚᱲᱟᱣ ᱞᱮᱠᱷᱟᱡ ᱵᱟᱝ, ᱟᱢ ᱫᱟᱲᱮᱢ ᱧᱟᱢᱟ᱾ ᱡᱟᱵ ᱥᱤᱫᱟᱹ ᱠᱟᱹᱱᱦᱩ ᱠᱤᱱ ᱞᱟᱹᱲᱦᱟᱹᱭ ᱞᱮᱱᱟ, ᱛᱚ ᱩᱱᱠᱤᱱ ᱫᱚ ᱢᱟᱨᱟᱝ ᱵᱩᱨᱩ ᱴᱷᱮᱱ ᱤᱭᱟᱹ ᱠᱟᱛᱮ ᱜᱮ ᱢᱤᱫᱴᱮᱱ ᱠᱩᱠᱢᱩ ᱦᱮᱡ ᱟᱫᱮ ᱛᱟᱦᱮᱱᱟ ᱠᱤ ᱵᱷᱟᱭ, ᱟᱵᱮᱱ ᱫᱚ ᱥᱚᱢᱟᱡᱽ ᱵᱟᱧᱪᱟᱣ ᱞᱟᱹᱜᱤᱫ ᱞᱟᱹᱲᱦᱟᱹᱭ ᱦᱩᱭᱩᱜ ᱛᱟᱯᱮᱭᱟ ᱟᱯᱮ᱾ ᱚᱱᱟ ᱤᱭᱟᱹ, ᱚᱱᱟ ᱫᱟᱲᱮ ᱧᱟᱢ ᱠᱟᱛᱮ, ᱢᱤᱫᱴᱮᱱ ᱚᱫᱨᱤᱥᱥᱚ ᱫᱟᱲᱮ ᱢᱮᱱᱟᱜᱼᱟ ᱟᱵᱚ ᱛᱟᱞᱟᱨᱮ ᱢᱟᱨᱟᱝ ᱵᱩᱨᱩᱣᱟᱜ, ᱡᱟᱦᱮᱨ ᱟᱭᱳᱣᱟᱜ᱾ ᱛᱚ ᱡᱟᱵ ᱛᱟᱠ ᱩᱱᱠᱩ ᱢᱚᱡᱽ ᱛᱮ ᱵᱟᱢ ᱫᱮᱵᱟ ᱥᱮᱵᱟ ᱠᱚᱣᱟ, ᱡᱟᱵ ᱛᱟᱠ ᱩᱱᱠᱩ ᱢᱚᱡᱽ ᱛᱮ ᱵᱟᱢ ᱢᱟᱱᱟᱣ ᱵᱟᱛᱟᱣ ᱠᱚᱣᱟ, ᱛᱚ ᱩᱱᱠᱩ ᱦᱚᱸ ᱪᱮᱫ ᱦᱚᱸ ᱵᱟᱠᱚ ᱪᱤᱠᱟᱹᱭᱟ᱾ ᱛᱚ ᱤᱧ ᱟᱨᱦᱚᱸ ᱪᱟᱞᱟᱜ ᱦᱩᱭᱩᱜ ᱛᱤᱧᱟᱹ ᱟᱭᱢᱟ ᱡᱷᱟᱹᱞ᱾ ᱞᱟᱭᱤᱠ, ᱠᱟᱹᱴᱤᱡ ᱠᱟᱛᱷᱟ ᱱᱤᱭᱟᱹ ᱜᱮ, ᱠᱚᱲᱟ ᱠᱚ ᱠᱷᱟᱥ ᱠᱟᱨ ᱯᱟᱲᱦᱟᱜ ᱛᱟᱵᱚᱱ ᱯᱮ, ᱦᱟᱺᱰᱤ ᱧᱩ ᱫᱚ ᱵᱟᱹᱜᱤ ᱛᱟᱵᱚᱱ ᱯᱮ, ᱴᱷᱤᱠ ᱜᱮᱭᱟ? ᱦᱟᱺᱰᱤ ᱧᱩ ᱛᱮ ᱵᱚᱞᱮ ᱠᱩᱪ ᱱᱟᱦᱤ ᱵᱷᱟᱭ, ᱭᱮ ᱫᱩᱨᱵᱚᱞ ᱦᱚ ᱡᱟᱛᱮ ᱦᱟᱢ ᱞᱳᱜ᱾ ᱱᱤᱛ ᱱᱚᱣᱟ ᱞᱟᱹᱜᱤᱫ ᱵᱟᱵᱚᱱ ᱞᱟᱹᱲᱦᱟᱹᱭ ᱫᱟᱲᱮᱭᱟᱜ ᱠᱟᱱᱟ ᱵᱟᱝ, ᱪᱮᱫᱟᱜ ᱥᱮ ᱟᱢ ᱵᱟᱢ ᱫᱟᱲᱮᱭᱟᱜᱼᱟ, ᱟᱢ ᱦᱚᱸ ᱟᱢ ᱨᱮᱢ ᱟᱴᱠᱟᱨᱟ, ᱚᱠᱚᱭ ᱵᱟᱲᱟᱭᱟ ᱩᱱᱤ ᱫᱚ ᱢᱚᱴᱟ ᱜᱮ ᱧᱮᱞᱚᱜ ᱠᱟᱱᱟ, ᱵᱟᱹᱧ ᱫᱟᱲᱮᱭᱟᱜᱼᱟ, ᱴᱷᱤᱠ ᱜᱮᱭᱟ? ᱩᱱᱠᱩ ᱦᱟᱺᱰᱤ ᱠᱚ ᱧᱩᱭᱟ, ᱟᱹᱭᱩᱵ ᱮ ᱧᱩ ᱠᱮᱫᱟ, ᱯᱩᱨᱟᱹ ᱫᱤᱱᱮ ᱠᱟᱹᱢᱤ ᱠᱮᱫᱟ, ᱟᱹᱭᱩᱵ ᱮ ᱧᱩᱭᱟ, ᱱᱟᱥᱮᱱᱟᱜ ᱧᱩᱭᱟ, ᱦᱩᱭᱱᱟ᱾ ᱞᱮᱠᱤᱱ ᱠᱚᱲᱟ ᱫᱚ ᱢᱤᱫ ᱫᱚᱢ ᱧᱩᱭ ᱠᱮᱫ ᱠᱷᱟᱱ, ᱛᱤᱦᱤᱧ ᱮᱢ ᱧᱩ ᱠᱮᱫᱟ, ᱛᱤᱦᱤᱧ ᱚᱱᱟ ᱜᱟᱯᱟ ᱣᱟᱞᱟ ᱦᱮᱝᱳᱵᱷᱟᱨ ᱟᱨᱦᱚᱸ ᱚᱱᱟ ᱪᱟᱵᱟᱜ ᱞᱟᱹᱜᱤᱫ ᱟᱨᱦᱚᱸ ᱜᱟᱯᱟᱢ ᱧᱩᱭᱟ᱾ ᱚᱱᱠᱟ ᱚᱱᱠᱟ ᱵᱟᱹᱲᱛᱤ ᱤᱫᱤᱜᱼᱟ᱾ ᱵᱚᱞ ᱠᱷᱮᱞᱮᱢ ᱪᱟᱞᱟᱜ ᱠᱷᱟᱱ ᱥᱤᱨᱯ ᱵᱚᱞ ᱠᱷᱮᱞ ᱫᱚ ᱵᱟᱝ, ᱦᱟᱺᱰᱤᱢ ᱧᱩᱭᱟ᱾ ᱡᱟᱛᱨᱟ ᱧᱮᱞᱮᱢ ᱪᱟᱞᱟᱜ ᱠᱷᱟᱱ ᱥᱤᱨᱯ ᱡᱟᱛᱨᱟ ᱫᱚ ᱵᱟᱢ ᱧᱮᱞᱟ, ᱦᱟᱺᱰᱤᱢ ᱧᱮᱞᱟ, ᱦᱟᱺᱰᱤᱢ ᱧᱩᱭᱟ, ᱠᱩᱲᱤᱢ ᱟᱥᱮᱱ ᱠᱚᱣᱟ᱾ ᱭᱮᱦᱤ ᱦᱳᱛᱟ ᱦᱟᱭ᱾ ᱯᱷᱮᱠᱴ ᱨᱮ ᱤᱱᱟᱹᱜ ᱠᱟᱱᱟ ᱠᱤ ᱵᱷᱟᱭ, ᱠᱚᱲᱟ ᱜᱤᱫᱽᱨᱟᱹ ᱥᱩᱫᱷᱨᱚ, ᱟᱵᱷᱤ ᱠᱟ ᱭᱩᱛᱷ ᱡᱮᱱᱟᱨᱮᱥᱚᱱ ᱟᱱᱮ ᱣᱟᱞᱟ ᱠᱟᱞ ᱠᱟ ᱵᱷᱚᱵᱤᱥᱥᱚ ᱦᱟᱭ᱾ ᱟᱨ ᱱᱤᱛ ᱡᱟᱦᱟᱸᱭ ᱠᱚᱲᱟ ᱠᱚ ᱢᱮᱱᱟᱜ ᱵᱚᱱ, ᱟᱵᱚ ᱵᱚᱱ ᱦᱩᱫᱤᱥ ᱢᱟ ᱠᱤ ᱦᱤᱡᱩᱜ ᱠᱟᱱ ᱥᱚᱢᱚᱭ ᱨᱮ ᱪᱮᱫ ᱞᱮᱠᱟ ᱱᱤᱛ ᱯᱚᱨᱤᱥᱛᱷᱤᱛᱤ ᱪᱟᱞᱟᱜ ᱠᱟᱱᱟ, ᱠᱷᱟᱥ ᱠᱟᱨ ᱥᱚᱢᱟᱡᱽ ᱨᱮ ᱱᱤᱛ ᱠᱟᱱᱩᱱ ᱵᱚᱫᱚᱞᱚᱜ ᱠᱟᱱᱟ ᱟᱵᱚᱣᱟᱜ, ᱮᱠᱫᱚᱢ ᱥᱚᱵ ᱪᱤᱡᱽ ᱢᱮ ᱟᱜᱮ ᱵᱟᱲᱷᱤᱭᱮ, ᱟᱨᱛᱷᱤᱠ, ᱨᱟᱡᱽᱱᱤᱛᱤᱠ, ᱣᱮᱪᱟᱨᱤᱠ, ᱢᱚᱛᱞᱚᱵ ᱥᱚᱵ ᱪᱤᱡᱽ ᱢᱮ ᱦᱟᱢ ᱞᱳᱜ ᱠᱚ ᱵᱟᱲᱷᱱᱟ ᱦᱟᱭ᱾ ᱟᱨᱛᱷᱤᱠ ᱨᱩᱯ ᱥᱮ ᱫᱩᱠᱟᱱ ᱪᱤᱡᱽ ᱯᱮ, ᱡᱟᱨᱩᱨᱤ ᱱᱟᱦᱤ ᱠᱤ ᱵᱷᱟᱭ ᱦᱟᱢ ᱞᱳᱜ ᱛᱚ ᱠᱤᱛᱱᱟ ᱯᱟᱲᱷ ᱨᱮᱦᱮ ᱦᱮᱸ, ᱡᱟᱹᱥᱛᱤ ᱠᱚ ᱛᱤᱱᱟᱹᱜ ᱵᱚᱱ ᱯᱟᱲᱦᱟᱜ ᱠᱟᱱᱟ, 10th ᱟᱨ 12th᱾ ᱦᱚᱲ ᱦᱚᱯᱚᱱ 10th ᱟᱨ 12th ᱠᱷᱚᱱ ᱵᱟᱫ ᱦᱤᱲᱤᱧ ᱫᱟᱵᱚᱱ, ᱦᱟᱱᱛᱮ ᱜᱨᱮᱡᱩᱭᱮᱥᱚᱱ ᱨᱮ ᱢᱩᱥᱠᱤᱞ ᱛᱮᱵᱚᱱ ᱪᱟᱞᱟᱜ ᱠᱟᱱᱟ᱾ ᱟᱨ ᱡᱚ ᱜᱨᱮᱡᱩᱭᱮᱥᱚᱱ ᱠᱟᱨᱠᱮ ᱵᱷᱤ ᱦᱮ ᱱᱟ, ᱛᱚ ᱣᱳ ᱵᱷᱤ ᱟᱠᱮ ᱯᱷᱤᱨ ᱥᱤᱨᱯ ᱵᱮᱴᱷᱟ ᱦᱩᱣᱟ᱾ ᱛᱚ ᱩᱱᱠᱩ ᱫᱩᱲᱩᱵ ᱠᱷᱚᱡ ᱢᱚᱛᱞᱚᱵ ᱠᱤ ᱟᱢ ᱫᱚ ᱟᱵᱚ ᱴᱷᱮᱡ ᱡᱟᱭᱜᱟ ᱡᱩᱢᱤ ᱢᱮᱱᱟᱜ ᱤᱛᱱᱟ ᱢᱮᱱᱟᱜ, ᱮᱠᱫᱚᱢ ᱠᱷᱮᱛᱤ ᱠᱤᱡᱤᱭᱮ ᱱᱟ ᱦᱳ, ᱯᱩᱨᱟ ᱴᱟᱢᱟᱴᱟᱨ ᱪᱟᱥ ᱠᱤᱡᱤᱭᱮ, ᱯᱩᱨᱟ ᱵᱮᱸᱜᱟᱲ ᱪᱟᱥ ᱠᱤᱡᱤᱭᱮ, ᱠᱩᱪ ᱛᱚ ᱠᱟᱨᱱᱟ ᱦᱟᱭ᱾ ᱵᱮᱴᱷᱮ ᱱᱟᱦᱤ ᱨᱮᱦᱱᱟ, ᱮᱥᱟ ᱱᱟᱦᱤ ᱠᱤ ᱵᱷᱟᱭ ᱤᱡᱽᱡᱚᱛ ᱜᱷᱟᱴ ᱡᱟᱭᱮᱜᱟ ᱠᱤ ᱵᱷᱟᱭ BSc ᱠᱟᱨᱠᱮ ᱟ ᱜᱟᱭᱮ ᱦᱮᱸ, ᱵᱟᱦᱟᱨ ᱥᱮ ᱟ ᱜᱟᱭᱮ ᱦᱮᱸ, ᱛᱚ ᱵᱷᱟᱭ ᱚᱲᱟᱜ ᱨᱮ ᱟᱛᱳ ᱨᱮ ᱪᱟᱥ ᱞᱮᱠᱷᱟᱱ ᱤᱧᱟᱹᱜ ᱤᱡᱽᱡᱚᱛ ᱜᱷᱟᱴᱟᱜᱼᱟ᱾ ᱪᱮᱫ ᱠᱚ ᱢᱮᱛᱟᱹᱧᱟ, ᱦᱟᱭ ᱨᱮ, ᱞᱟᱹᱴᱩ ᱞᱟᱹᱴᱩ ᱠᱚᱞᱮᱡᱽ ᱨᱮ ᱯᱟᱲᱦᱟᱣ ᱱᱟᱭᱟ, ᱟᱡ ᱵᱟ ᱯᱚᱭᱥᱟ ᱠᱷᱚᱨᱪᱟ ᱠᱮᱫᱟ, ᱦᱮᱡ ᱠᱟᱛᱮ ᱚᱸᱰᱮ ᱵᱟᱲᱜᱮ ᱨᱮ ᱫᱩᱲᱩᱵ ᱟᱠᱟᱱᱟ᱾ ᱴᱷᱤᱠ ᱜᱮᱭᱟ, ᱤᱧ ᱠᱷᱩᱫ ᱠᱚ ᱨᱚᱲᱟᱹᱧ ᱠᱟᱱ ᱛᱟᱦᱮᱱᱟ, ᱡᱚᱵ ᱨᱟᱸᱪᱤ ᱠᱷᱚᱱ ᱯᱟᱲᱦᱟᱣ ᱦᱮᱡ ᱞᱮᱱᱟ, ᱛᱚ ᱤᱧ ᱠᱚ ᱢᱮᱛᱟᱹᱧ ᱠᱟᱱᱟ, ᱤᱧ ᱫᱚᱧ ᱥᱮᱨᱮᱧᱮᱫ ᱛᱟᱦᱮᱱᱟ, ᱴᱷᱤᱠ ᱜᱮᱭᱟ, ᱥᱮ ᱱᱮᱛᱟᱨ ᱦᱚᱸᱧ ᱥᱮᱨᱮᱧ ᱮᱫᱟ, ᱛᱚ ᱥᱮᱨᱮᱧᱮᱫ ᱛᱟᱦᱮᱱ ᱛᱚ ᱠᱚ ᱢᱮᱛᱟᱹᱧ ᱠᱟᱱ ᱛᱟᱦᱮᱱᱟ ᱠᱤ ᱵᱚᱞᱮ, ᱱᱩᱭ ᱠᱚᱲᱟ ᱜᱤᱫᱽᱨᱟᱹ ᱧᱮᱞᱮ ᱢᱮ, ᱤᱱᱟᱹ ᱞᱟᱹᱴᱩ ᱠᱚᱞᱮᱡᱽ ᱨᱮᱠᱚ ᱯᱟᱲᱦᱟᱣ ᱦᱚᱪᱚ ᱠᱮᱫᱮᱭᱟ, ᱟᱨ ᱚᱠᱟᱨᱮ ᱦᱮᱡ ᱠᱟᱛᱮ ᱱᱚᱜᱼᱚᱭ ᱡᱟᱛᱨᱟ ᱯᱟᱴ ᱵᱟᱲᱟᱭᱮᱫᱟ᱾ ᱛᱚ ᱣᱳ ᱮᱠ ᱯᱟᱨᱴ ᱦᱳᱛᱟ ᱦᱟᱭ ᱥᱤᱠᱷᱱᱮ ᱠᱮ ᱞᱤᱭᱮ, ᱟᱭᱢᱟ ᱟᱢ ᱪᱮᱫᱟᱢ ᱦᱚᱲ ᱥᱟᱢᱟᱝ ᱨᱮ, ᱴᱷᱤᱠ ᱜᱮᱭᱟ, ᱟᱨ ᱟᱢ ᱨᱮ ᱫᱷᱤᱨᱮ ᱫᱷᱤᱨᱮ ᱪᱮᱫ ᱞᱮᱠᱟ ᱵᱮᱪᱟᱨᱤᱠ ᱯᱚᱨᱤᱵᱚᱨᱛᱚᱱ ᱦᱮᱡ ᱤᱫᱤᱜᱼᱟ ᱥᱚᱢᱟᱡᱽ ᱞᱟᱹᱜᱤᱫ, ᱚᱱᱟ ᱢᱟᱨᱟᱝ ᱠᱟᱛᱷᱟ ᱠᱟᱱᱟ᱾ ᱟᱨ ᱦᱚᱲ ᱪᱮᱫ ᱠᱚ ᱨᱚᱲ ᱮᱫᱟ ᱚᱱᱟ ᱫᱚ ᱟᱞᱚᱯᱮ ᱤᱭᱟᱹᱭᱟ, ᱮᱠᱫᱚᱢ ᱠᱟᱹᱢᱤ ᱛᱟᱵᱚᱱ ᱯᱮ᱾ ᱠᱩᱪ ᱵᱷᱤ ᱠᱟᱨᱱᱟ ᱦᱟᱭ, ᱵᱮᱴᱷᱮ ᱱᱤᱴᱷᱟᱞᱞᱟ ᱵᱮᱴᱷᱮ ᱨᱟᱦᱱᱟ ᱦᱤ ᱱᱟᱦᱤ ᱦᱟᱭ᱾ ᱯᱮᱥᱟ ᱢᱮᱱᱟᱵᱚᱱ ᱥᱮ ᱯᱟᱭᱥᱟ ᱪᱮᱫ ᱦᱚᱸ ᱵᱟᱝ ᱠᱟᱱᱟ, ᱞᱮᱠᱤᱱ ᱮᱠ ᱛᱚᱨᱚᱯ ᱥᱮ ᱵᱚᱞᱮ ᱛᱚ ᱯᱟᱭᱥᱟ ᱦᱤ ᱥᱚᱵ ᱠᱩᱪ ᱦᱟᱭ᱾ ᱯᱟᱭᱥᱟ ᱟᱢ ᱴᱷᱮᱱ ᱵᱟᱹᱱᱩᱜᱼᱟ, ᱟᱢᱨᱮᱱ ᱯᱩᱞᱤᱥ ᱵᱟᱝ ᱠᱟᱱᱟᱭ, ᱯᱟᱭᱥᱟ ᱟᱢ ᱴᱷᱮᱱ ᱵᱟᱹᱱᱩᱜᱼᱟ, ᱟᱢ ᱴᱷᱮᱱ ᱱᱮᱛᱟ ᱵᱟᱝ ᱠᱟᱱᱟᱭ, ᱯᱟᱭᱥᱟ ᱟᱢ ᱴᱷᱮᱱ ᱵᱟᱹᱱᱩᱜᱼᱟ, ᱟᱢᱨᱮᱱ ᱦᱚᱲ ᱵᱟᱝ ᱠᱟᱱᱟᱭ᱾ ᱱᱤᱛ ᱱᱚᱰᱮ ᱮᱥᱮ ᱵᱚᱱ ᱦᱮᱡ ᱠᱟᱱᱟ ᱛᱚ, ᱟᱯᱱᱟᱨᱟᱜ ᱥᱩᱱᱩᱢ ᱠᱷᱚᱨᱪᱟ ᱠᱟᱛᱮ, ᱚᱱᱟᱛᱮ ᱯᱟᱥᱮᱡ ᱤᱱᱟᱹᱜ ᱦᱚᱲ ᱵᱚᱱ ᱦᱮᱡ ᱞᱮᱱᱟ᱾ ᱱᱤᱛ ᱜᱮᱢ ᱨᱚᱲ ᱠᱮᱫ, ᱱᱚᱰᱮ ᱮᱠᱫᱚᱢ ᱥᱤᱢ ᱡᱤᱞ ᱡᱚᱢ ᱦᱩᱭᱩᱜᱼᱟ, ᱡᱚᱛᱚ ᱦᱚᱲ ᱦᱚᱲᱚ ᱦᱚᱲᱚ ᱟᱫᱷᱟ ᱠᱤᱞᱳ ᱥᱤᱢ ᱡᱤᱞ ᱵᱚᱱ ᱮᱢᱟ ᱠᱚᱣᱟ, ᱟᱨ ᱱᱤᱱᱟᱹᱜ ᱠᱟᱛᱮ, ᱢᱤᱫ ᱯᱚᱣᱟ ᱠᱟᱛᱮ ᱦᱟᱺᱰᱤ, ᱴᱷᱤᱠ ᱜᱮᱭᱟ, ᱯᱚᱭᱥᱟ ᱵᱟᱹᱲᱛᱤ᱾ ᱟᱨ ᱮᱠᱫᱚᱢ ᱧᱮᱞ ᱠᱮᱫ ᱵᱷᱤᱲ, ᱱᱚᱰᱮ ᱱᱚᱝᱠᱟ ᱵᱷᱤᱲ ᱥᱟᱢᱵᱲᱟᱣ ᱠᱚ, ᱟᱢ ᱢᱩᱪᱟᱹᱫ ᱨᱮᱠᱚ ᱨᱚᱲ ᱠᱮᱫ, "ᱥᱟᱞᱟ ᱦᱚᱦᱚᱣᱟᱫ ᱞᱮᱭᱟ, ᱟᱞᱮ ᱫᱚ ᱥᱟᱞᱟ ᱦᱟᱺᱰᱤ ᱜᱮ ᱵᱟᱝ ᱞᱮ ᱧᱟᱢ ᱞᱮᱫᱟ", ᱛᱩᱨᱟᱹᱱᱛ ᱠᱚ ᱨᱚᱲ ᱠᱮᱫᱟ᱾ तो कहीं ना कहीं एक माध्यम है कि भाई पैसा ही सब कुछ है᱾ ᱟᱨ ᱚᱱᱟᱛᱮ ᱯᱚᱭᱥᱟ ᱵᱚᱱ ᱠᱟᱢᱟᱣ ᱢᱟ, ᱱᱤᱴᱷᱟᱹᱞᱟ ᱵᱟᱵᱚᱱ ᱫᱩᱲᱩᱵᱼᱟ, ᱟᱨ ᱟᱹᱣᱲᱤ ᱪᱷᱟᱛᱟ ᱯᱟᱛᱟ ᱟᱨ ᱚᱱᱟ ᱵᱚᱞ ᱠᱷᱮᱞ ᱫᱚᱵᱚᱱ ᱵᱚᱱᱫᱚᱭᱟ ᱦᱳ᱾ ᱮᱠᱫᱚᱢ ᱵᱮᱠᱟᱨ ᱜᱮ᱾ ᱟᱜᱟᱨ ᱟᱢ ᱵᱚᱞ ᱠᱷᱮᱞ ᱜᱮ ᱥᱟᱱᱟᱭᱮᱫ ᱢᱮ ᱠᱷᱟᱱ, ᱮᱠᱫᱚᱢ ᱥᱤᱫᱷᱟᱹ ᱥᱟᱹᱦᱤ ᱨᱮ ᱪᱟᱞᱟᱜ ᱢᱮ, ᱚᱸᱰᱮ ᱠᱷᱚᱱ ᱯᱨᱮᱠᱴᱤᱥ ᱢᱮ, ᱚᱸᱰᱮ ᱠᱷᱚᱱ ᱪᱟᱞᱟᱣ ᱠᱟᱛᱮ ᱤᱱᱴᱟᱨᱱᱮᱥᱱᱟᱞ, ᱱᱮᱥᱱᱟᱞ ᱞᱮᱵᱮᱞ ᱨᱮ ᱜᱟᱛᱮᱜ ᱢᱮ, ᱟᱨ ᱚᱸᱰᱮ ᱠᱷᱚᱱ ᱞᱟᱦᱟᱜ ᱢᱮ᱾ ᱵᱟᱠᱷᱟᱡ ᱯᱩᱨᱟᱹ ᱡᱤᱱᱫᱮᱜᱤ ᱵᱚᱨᱵᱟᱫᱚᱜ ᱛᱟᱢᱟ, ᱱᱚᱛᱮ ᱯᱟᱲᱦᱟᱣ ᱦᱚᱸ ᱵᱟᱢ ᱯᱟᱲᱦᱟᱣ ᱫᱟᱲᱮᱭᱟᱜᱼᱟ, ᱱᱚᱛᱮ ᱠᱟᱹᱢᱤ ᱦᱚᱸ ᱵᱟᱢ ᱠᱟᱹᱢᱤ ᱫᱟᱲᱮᱭᱟᱜᱼᱟ, ᱢᱩᱪᱟᱹᱫ ᱨᱮ ᱦᱟᱲᱟᱢ ᱠᱟᱛᱮ ᱟᱨᱦᱚᱸ ᱥᱮᱢ ᱫᱩᱲᱩᱵᱚᱜᱼᱟ᱾ ᱟᱨ ᱱᱚᱣᱟ ᱵᱟᱠᱷᱨᱟ ᱛᱮᱫᱚ ᱢᱮᱱ ᱠᱮᱫ ᱛᱟᱵᱚᱱ ᱞᱮᱠᱟ ᱠᱤ ᱱᱚᱰᱮᱱ ᱠᱚ ᱡᱟᱛᱮ ᱟᱛᱳ ᱠᱚᱨᱮᱱ ᱢᱟᱹᱡᱷᱤ ᱠᱚ ᱢᱮᱱᱟᱜ ᱵᱚᱱ, ᱥᱮ ᱢᱩᱠᱷᱤᱭᱟᱹ ᱠᱚ, ᱭᱟ ᱟᱨᱦᱚᱸ ᱡᱟᱛᱮ ᱯᱨᱚᱛᱤᱱᱤᱫᱷᱤ ᱠᱚ ᱢᱮᱱᱟᱜ ᱵᱚᱱ, ᱩᱱᱠᱩ ᱵᱚᱱ ᱪᱟᱞᱟᱜ ᱢᱟ᱾ ᱱᱚᱣᱟ ᱦᱤᱞᱳᱜ ᱡᱚᱵ ᱦᱩᱭ ᱞᱮᱱᱟ, ᱛᱚ ᱤᱧ ᱫᱚᱧ ᱠᱚᱞ ᱫᱤ ᱛᱟᱦᱮᱱᱟ ᱯᱤ ᱮᱧ ᱠᱚᱞ ᱫᱤ ᱛᱟᱦᱮᱱᱟ, ᱩᱱᱤ ᱫᱚ ᱟᱭᱢᱟ ᱫᱤᱱ ᱠᱷᱚᱱ ᱥᱳᱥᱟᱞ ᱢᱤᱰᱤᱭᱟ ᱨᱮᱧ ᱧᱮᱞᱮᱱ ᱛᱮ, ᱩᱱᱤ ᱫᱚ ᱦᱟᱢᱮᱥᱟ ᱡᱟᱦᱟᱱᱟᱜ ᱜᱮ ᱦᱩᱭᱩᱜ ᱠᱷᱟᱡ, ᱟᱫᱚᱧ ᱥᱤᱫᱷᱟᱹᱧ ᱢᱮᱛᱟ ᱫᱮᱭᱟ ᱤᱧ ᱫᱚ ᱠᱤ ᱱᱚᱣᱟ ᱪᱤᱡᱽ ᱨᱮ ᱱᱚᱣᱟ ᱢᱤᱫᱴᱮᱱ ᱤᱭᱟᱹ ᱦᱩᱭ ᱠᱟᱱᱟ, ᱠᱮᱥ ᱪᱮᱫᱟᱜ ᱵᱟᱠᱚ ᱦᱟᱛᱟᱣ ᱮᱫᱟ? ᱟᱨ ᱤᱱᱟᱹᱜ ᱤᱧ ᱞᱟᱹᱭᱟᱢ ᱠᱟᱱᱟ कि देखिए, अगर हम लोग वैसी कर दिए ना, संथाल समाज में फिर अगर लोग ही एकजुट नहीं होता, लेकिन लोग एकजुट हो गया तो इतना बता रहे, फिर आपका इलेक्शन में आने वाले दिन में भाई आप प्रॉब्लम में पड़ जाइए, फिर हम वहाँ नहीं पहचानेंगे आप हमारे नेता हैं या कौन है। ᱡᱚᱵ ᱟᱢ ᱟᱞᱮ ᱥᱚᱢᱟᱡᱽ ᱞᱟᱹᱜᱤᱫ ᱵᱟᱢ ᱦᱩᱫᱤᱥ, ᱤᱧ ᱟᱢ ᱪᱮᱫ ᱞᱟᱹᱜᱤᱫ ᱤᱧ ᱦᱩᱫᱤᱥᱟ? ᱟᱨ ᱠᱷᱟᱹᱞᱤ ᱥᱟᱞᱟ ᱱᱩᱠᱩ ᱵᱮᱱᱟᱣ ᱦᱚᱪᱚ ᱟᱠᱟᱫ ᱠᱚᱣᱟ ᱵᱚᱱ, ᱠᱷᱟᱹᱞᱤ ᱱᱚᱰᱮ ᱦᱚᱲᱟᱜ ᱡᱟᱭᱜᱟ ᱠᱚ ᱦᱟᱢᱮᱴ ᱵᱟᱲᱟ ᱟᱠᱟᱫᱟ ᱜᱚᱴᱟ᱾ अदृश्य शक्तियाँ जो हमें तोड़ रही है, ᱡᱟᱦᱟᱸᱭ ᱟᱵᱚ ᱫᱚᱠᱚ ᱨᱟᱹᱯᱩᱫ ᱮᱫ ᱵᱚᱱᱟ ᱯᱩᱨᱟᱹ ᱥᱟᱱᱛᱟᱲ ᱥᱚᱢᱟᱡᱽ, ᱩᱱᱠᱩ ᱫᱚ ᱵᱚᱱ ᱧᱮᱞ ᱴᱷᱤᱠᱮᱫ ᱠᱚᱣᱟ, ᱟᱵᱚ ᱫᱚ ᱩᱱᱠᱩ ᱵᱚᱱ ᱧᱮᱞ ᱴᱷᱤᱠ ᱠᱚᱣᱟ᱾ ᱟᱨ ᱟᱯᱱᱟᱨ ᱛᱟᱞᱟ ᱨᱮᱦᱚᱸ ᱡᱟᱦᱟᱸᱭ ᱡᱟᱦᱟᱸᱭ ᱱᱚᱝᱠᱟ ᱦᱚᱲ ᱢᱮᱱᱟᱜ ᱠᱚ, ᱡᱟᱦᱟᱸᱭ ᱫᱚ ᱱᱚᱛᱮᱱᱟᱜ ᱠᱟᱛᱷᱟ ᱦᱟᱱᱛᱮ, ᱦᱟᱱᱛᱮᱱᱟᱜ ᱠᱟᱛᱷᱟ ᱱᱚᱛᱮ, ᱩᱱᱠᱩ ᱦᱚᱸ ᱮᱠᱫᱚᱢ ᱠᱚ ᱜᱚᱲᱵᱚᱲ ᱜᱮᱭᱟ᱾ ᱴᱷᱤᱠ ᱜᱮᱭᱟ, ᱚᱱᱠᱟᱱ ᱦᱚᱲ ᱵᱚᱱ ᱧᱮᱞ ᱴᱷᱤᱠ ᱠᱚᱣᱟ᱾ ᱟᱨ ᱡᱟᱦᱟᱸᱭ ᱜᱮ, ᱤᱧ ᱫᱚ ᱥᱟᱹᱨᱤ ᱜᱤᱧ ᱨᱚᱲ ᱠᱷᱟᱱ ᱫᱚ ᱟᱹᱰᱤ, ᱢᱚᱛᱞᱚᱵ, ᱜᱟᱡᱟᱲ ᱦᱚᱸ ᱟᱨ ᱫᱤᱠᱩ ᱦᱚᱸ ᱵᱟᱱᱟᱨ ᱜᱮ ᱯᱩᱨᱟᱹᱧ ᱨᱟᱸᱜᱟᱣ ᱠᱚᱣᱟ᱾ ᱴᱷᱤᱠ ᱜᱮᱭᱟ, ᱤᱧ ᱫᱚ ᱦᱚᱲ ᱪᱷᱟᱰᱟ ᱤᱧ ᱫᱚ ᱵᱟᱹᱧ ᱧᱮᱞ ᱴᱷᱤᱠ ᱠᱚᱣᱟ ᱮᱴᱟᱜ ᱦᱚᱲ᱾ ᱡᱟᱦᱟᱱᱟᱜ ᱜᱮ ᱠᱟᱱᱟ, ᱦᱚᱲ ᱠᱟᱱᱟᱭ, ᱦᱚᱲ ᱜᱮ, ᱦᱚᱲ ᱫᱚ ᱥᱟᱯᱷᱟ ᱢᱚᱱᱮ ᱵᱚᱱ ᱛᱟᱦᱮᱱᱟ ᱦᱳ᱾ ᱡᱟᱛᱮ ᱵᱚᱱ ᱨᱚᱲᱟ, जो है भाई मुंह पे है, सामने रखेंगे, हम तो पीठ पीछे कुछ बात नहीं करेंगे। ᱟᱨ ᱴᱷᱤᱠ ᱜᱮᱭᱟ, ᱢᱤᱫ ᱫᱚᱢ ᱵᱚᱱ ᱧᱮᱞ ᱞᱟᱜᱟᱭᱟ, ᱪᱟᱞᱟᱜ ᱵᱚᱱ ᱢᱟ, ᱡᱟᱛᱮ ᱵᱚᱱ, ᱟᱛᱳ ᱢᱟᱹᱡᱷᱤ ᱠᱚᱵᱚᱱ ᱢᱮᱱᱟᱜ ᱵᱚᱱ, ᱩᱱᱠᱩ ᱢᱤᱫ ᱫᱚᱢ ᱟᱨᱫᱟᱥ ᱟᱛᱮ ᱵᱚᱱ ᱪᱟᱞᱟᱜᱼᱟ ᱩᱱᱠᱩ ᱴᱷᱮᱱ, ᱟᱨ ᱥᱤᱫᱷᱟᱹ ᱵᱚᱱ ᱢᱮᱛᱟᱭᱟ, देखिए, आपको हम लोग जिताए हैं भाई, ठीक है, हमारे संथाल समाज की बहुत बड़ी भूमिका है आपको आगे करने में। ᱟᱞᱮ ᱦᱚᱸᱞᱮ ᱚᱪᱚᱜ ᱞᱮᱱᱠᱷᱟᱱ ᱟᱯᱮ ᱪᱮᱫ ᱦᱚᱸ ᱵᱟᱯᱮ ᱪᱤᱠᱟᱹᱭᱟ᱾ तो ये चीज़ आप याद रखें, हमारे समाज को अगर आप हमारे समाज के साथ दुर्व्यवहार कीजिएगा, हमारे समाज के साथ क्या बोलते हैं, धोखाधड़ी वाला, जैसे ᱩᱱᱤ ᱮᱦᱚᱵ ᱦᱤᱞᱳᱜ ᱡᱟᱵ ᱟᱸᱡᱚᱢ ᱠᱮᱫᱟ, ᱥᱤᱫᱷᱮ ᱨᱚᱲ ᱫᱟᱲᱮ ᱠᱮᱭᱟ, ᱥᱤᱫᱷᱮ ᱨᱚᱲ ᱫᱟᱲᱮ ᱠᱮᱭᱟ, "भाई, केस ही पोस्टपोन कर दिया जाए", लेकिन वो नहीं किया। ᱩᱱᱤ ᱫᱚ ᱟᱭᱟᱜ ᱦᱟᱹᱱᱠᱩ ᱦᱚᱸ ᱧᱮᱞᱮᱫ ᱠᱚ, ᱩᱱᱤ ᱵᱟᱰᱟᱭ ᱥᱟᱱᱛᱟᱲ ᱞᱳᱜ ᱠᱩᱪ ᱱᱟᱦᱤ, ᱛᱤᱦᱤᱧ ᱠᱚ ᱨᱚᱲ ᱵᱟᱲᱟ ᱠᱮᱫᱟ ᱥᱮ ᱛᱤᱦᱤᱧ ᱠᱚ ᱫᱩᱲᱩᱵ ᱠᱟᱱᱟ, ᱜᱟᱯᱟ ᱢᱤᱫ ᱯᱚᱣᱟ ᱛᱮᱠᱚ ᱟᱹᱠᱷᱨᱤᱧᱟ ᱡᱚᱛᱚ᱾ ᱪᱟᱵᱟᱭᱮᱱᱟ, कोई बैठक का कोई औचित्य ही नहीं रहेगा। ᱛᱤᱦᱤᱧ ᱨᱮᱱᱟᱜ ᱫᱩᱲᱩᱵ ᱨᱮᱱᱟᱜ ᱱᱟᱥᱮᱱᱟᱜ ᱵᱷᱮᱞᱩ ᱦᱚᱸ ᱵᱟᱝ ᱛᱟᱦᱮᱱᱟ᱾ ᱜᱟᱯᱟ ᱜᱮ ᱦᱟᱸᱜ 5000 ᱠᱟᱛᱮ ᱠᱚ ᱦᱮᱡ ᱟᱹᱜᱩ ᱵᱚᱱ ᱠᱷᱟᱡ ᱵᱟᱝ, ᱪᱟᱵᱟᱭᱮᱱᱟ, ᱦᱤᱲᱤᱧ ᱠᱮᱫᱟᱢ ᱵᱚᱞᱮ ᱦᱟᱹᱱᱤ ᱱᱚᱝᱠᱟ ᱞᱮᱫᱟ, ᱦᱟᱹᱱᱤ ᱡᱚᱞᱦᱟᱭ ᱱᱚᱝᱠᱟ ᱞᱮᱫᱟ᱾ ᱛᱚ ᱵᱟᱹᱭᱨᱤ ᱠᱚᱫᱚ ᱵᱚᱱ ᱧᱮᱞ ᱴᱷᱤᱠ ᱠᱚᱣᱟ, ᱟᱯᱱᱟᱨ ᱠᱚᱲᱟ ᱠᱚᱵᱚᱱ ᱠᱮᱴᱮᱡᱚᱜᱼᱟ, ᱯᱟᱲᱦᱟᱜ ᱟᱵᱚᱱ, ᱴᱷᱤᱠ ᱜᱮᱭᱟ? ᱟᱨ ᱮᱠᱫᱚᱢ ᱨᱟᱜᱟᱲ ᱪᱟᱜᱟᱲ ᱵᱚᱱ ᱛᱟᱦᱮᱱᱟ, ᱨᱟᱜᱟᱲ ᱪᱟᱜᱟᱲ ᱵᱚᱱ ᱨᱚᱲᱟ, ᱴᱷᱤᱠ ᱜᱮᱭᱟ? ᱢᱚᱛ ᱵᱷᱟᱭ, ᱢᱚᱛ ᱜᱚᱡᱚᱜ ᱫᱚ ᱵᱟᱝ, ᱡᱟᱦᱟᱸ ᱛᱤᱥ ᱦᱤᱡᱩᱜ ᱨᱮᱱᱟᱜ ᱠᱟᱱᱟ ᱫᱚ ᱦᱤᱡᱩᱜ ᱜᱮᱭᱟ, ᱟᱨ ᱡᱟᱦᱟᱸ ᱛᱤᱥ ᱵᱟᱝ ᱦᱮᱡ ᱨᱮᱱᱟᱜ ᱠᱟᱱᱟ ᱵᱟᱝ, ᱛᱚ ᱠᱳᱭ ᱢᱟᱭᱠᱮᱞ ᱞᱟᱞ ᱛᱩᱢᱠᱳ ᱪᱷᱩ ᱱᱟᱦᱤ ᱯᱟᱭᱮᱜᱟ, ᱴᱷᱤᱠ ᱜᱮᱭᱟ? ᱛᱚ ᱢᱟ, ᱟᱨ ᱤᱧ ᱤᱠᱟᱹ ᱦᱚᱧ ᱠᱷᱚᱡᱚᱜᱼᱟ, ᱱᱟᱥᱮᱱᱟᱜ ᱯᱨᱳᱜᱨᱟᱢ ᱦᱚᱸ ᱢᱮᱱᱟᱜ ᱛᱤᱧᱟᱹ ᱟᱹᱭᱩᱵ ᱵᱮᱨ ᱥᱮᱫ, ᱚᱱᱟᱛᱮ ᱟᱨᱦᱚᱸ ᱱᱤᱛ ᱫᱩᱢᱠᱟ ᱦᱚᱧ ᱩᱰᱩᱠᱚᱜᱼᱟ, ᱟᱨ ᱤᱧ ᱢᱚᱛᱚ ᱜᱤᱧ ᱦᱮᱡ ᱠᱟᱱᱟ ᱛᱮᱦᱮᱧ ᱫᱚ, ᱵᱟᱠᱷᱟᱡ ᱦᱟᱢᱮᱥᱟ ᱟᱭᱢᱟ ᱦᱚᱲ ᱞᱮ ᱛᱟᱦᱮᱱᱟ ᱥᱟᱶᱛᱮ᱾ ᱠᱚᱞ ᱫᱤᱧ ᱛᱟᱦᱮᱸ ᱠᱚ ᱵᱟᱹᱵᱩ ᱛᱟᱠᱚ ᱟᱭᱢᱟ ᱫᱤᱱ ᱠᱷᱚᱱ, "ᱦᱤᱡᱩᱜ ᱢᱮ, ᱦᱤᱡᱩᱜ ᱢᱮ", ᱟᱫᱚ ᱵᱟᱝ᱾ ᱟᱨ ᱵᱚᱞᱮ ᱱᱮᱦᱚᱨᱚᱜ ᱠᱟᱹᱱᱟᱹᱧ, ᱮᱠᱫᱚᱢ ᱢᱤᱫᱚᱜ ᱛᱟᱵᱚᱱ ᱯᱮ ᱦᱚᱲ, ᱮᱠᱫᱚᱢ ᱦᱤᱥᱠᱟᱹ ᱟᱯᱱᱟᱨ ᱨᱮ ᱦᱤᱥᱠᱟᱹ ᱵᱟᱹᱜᱤ ᱛᱟᱵᱚᱱ ᱯᱮ᱾ ᱟᱨ ᱦᱟᱢᱮᱥᱟ ᱟᱵᱚ ᱟᱛᱳ ᱨᱮ ᱦᱟᱯᱛᱟ ᱦᱟᱯᱛᱟ ᱨᱮᱵᱚᱱ ᱫᱩᱲᱩᱵᱚᱜ ᱢᱟ, ᱫᱩᱲᱩᱵᱚᱜ ᱢᱟᱵᱚᱱ ᱟᱨ ᱟᱵᱚᱣᱟᱜ ᱢᱟᱹᱡᱷᱤ ᱛᱷᱟᱱ ᱨᱮᱵᱚᱱ ᱡᱟᱨᱣᱟᱜ ᱢᱟ, ᱚᱸᱰᱮ ᱵᱚᱱ ᱜᱟᱞᱢᱟᱨᱟᱜ ᱢᱟ, ᱜᱟᱯᱟᱞᱢᱟᱨᱟᱜ ᱢᱟ ᱟᱹᱭᱩᱵ ᱵᱮᱨ ᱟᱹᱭᱩᱵ ᱵᱮᱨ᱾ ᱟᱨ ᱢᱟᱹᱦᱱᱟᱹ ᱨᱮ ᱠᱚᱢ ᱥᱮ ᱠᱚᱢ ᱵᱟᱨ ᱯᱮ ᱟᱛᱳ, ᱯᱮ ᱯᱩᱱ ᱟᱛᱳ ᱢᱤᱞᱟᱹᱣ ᱠᱟᱛᱮ ᱵᱚᱱ ᱫᱩᱲᱩᱵᱚᱜᱼᱟ᱾ ᱠᱤᱭᱩᱸᱠᱤ ᱟᱪᱟᱨ ᱵᱤᱪᱟᱨ ᱡᱟᱵ ᱛᱟᱠ ᱟᱵᱚᱣᱟᱜ ᱟᱫᱟᱱ ᱯᱨᱚᱫᱟᱱ ᱵᱟᱝ ᱛᱟᱦᱮᱱᱟ, ᱟᱢᱟᱜ ᱟᱛᱳ ᱨᱮ ᱪᱮᱫ ᱜᱷᱟᱹᱴᱤ ᱵᱟᱹᱲᱤᱡ ᱠᱟᱱᱟ, ᱤᱧᱟᱹᱜ ᱟᱛᱳ ᱨᱮ ᱪᱮᱫ ᱜᱷᱟᱹᱴᱤ ᱵᱟᱹᱲᱤᱡ ᱠᱟᱱᱟ, ᱟᱵᱚ ᱵᱟᱵᱚᱱ ᱜᱟᱯᱟᱞᱢᱟᱨᱟᱜᱼᱟ, ᱜᱟᱞᱢᱟᱨᱟᱜᱼᱟ, ᱛᱟᱵ ᱛᱟᱠ ᱟᱵᱚᱣᱟᱜ ᱥᱚᱢᱚᱥᱭᱟ ᱦᱚᱸ ᱟᱵᱚ ᱮᱠ ᱫᱩᱥᱨᱮ ᱠᱷᱚᱱ ᱵᱟᱵᱚᱱ ᱵᱟᱰᱟᱭᱟ ᱥᱮ ᱚᱱᱟ ᱨᱮᱵᱚᱱ ᱵᱟᱵᱚᱱ ᱜᱚᱲᱚ ᱫᱟᱲᱮᱭᱟᱜᱼᱟ᱾ ᱛᱚ ᱴᱷᱤᱠ ᱜᱮᱭᱟ, ᱟᱹᱰᱤ ᱥᱟᱨᱦᱟᱣ᱾ ᱟᱨ ᱢᱟᱱᱮ ᱟᱨᱦᱚᱸ ᱯᱟᱥᱮᱡ ᱦᱟᱸᱜ ᱛᱟᱭᱚᱢ ᱫᱟᱨᱟᱢ ᱟᱨ ᱢᱤᱫ ᱫᱚᱢ ᱢᱤᱴᱤᱝ ᱵᱚᱱ ᱫᱚᱦᱚᱭᱟ ᱛᱚ ᱵᱟᱝ? ᱛᱚ ᱛᱮᱦᱮᱧ ᱫᱚ ᱟᱹᱰᱤ ᱠᱚᱢ ᱥᱚᱢᱚᱭ ᱜᱤᱧ ᱮᱢ ᱫᱟᱲᱮᱭᱟᱜ ᱠᱟᱱᱟ, ᱟᱨ ᱤᱠᱟᱹᱧ ᱠᱷᱚᱡᱚᱜ ᱠᱟᱱᱟ ᱵᱟᱨ ᱵᱟᱨ ᱠᱤ ᱟᱹᱰᱤ ᱡᱚᱞᱫᱤᱧ ᱪᱟᱞᱟᱜ ᱠᱟᱱᱟ, ᱟᱨ ᱤᱧ ᱦᱚᱸ ᱛᱟᱦᱮᱸ ᱫᱚ ᱥᱟᱱᱟᱭᱤᱫᱤᱧ ᱠᱟᱱ ᱜᱮᱭᱟ, ᱞᱮᱠᱤᱱ ᱯᱨᱳᱜᱨᱟᱢ ᱞᱟᱦᱟ ᱠᱷᱚᱱ ᱥᱮᱰᱤᱭᱩᱞ ᱵᱤᱡᱤ ᱜᱮᱛᱮ ᱱᱟᱥᱮᱱᱟᱜ ᱪᱟᱞᱟᱣ ᱛᱮᱜᱮ ᱦᱩᱭᱩᱜᱼᱟ᱾ ᱟᱨ ᱢᱤᱫ ᱫᱚᱢᱤᱧ ᱜᱟᱞᱢᱟᱨᱟᱜᱼᱟ ᱦᱟᱸᱜ, ᱟᱨ ᱦᱤᱡᱩᱜ ᱟᱹᱧ ᱦᱟᱸᱜ, ᱴᱷᱤᱠ ᱜᱮᱭᱟ᱾ ᱤᱧ ᱫᱚ ᱠᱚᱢ ᱥᱮ ᱠᱚᱢ ᱱᱚᱛᱮ ᱫᱚ ᱡᱟᱛᱮ ᱠᱚ ᱞᱟᱹᱭᱟᱹᱧᱟ, ᱱᱚᱣᱟ 10 ᱡᱮᱞᱟ ᱨᱮ ᱥᱟᱱᱛᱟᱲ ᱯᱟᱨᱜᱟᱱᱟ ᱚᱱᱛᱮ ᱪᱷᱮ ᱡᱮᱞᱟ ᱦᱩᱭᱱᱟ, ᱟᱨ ᱱᱚᱛᱮ ᱫᱚ ᱜᱤᱨᱤᱰᱤ, ᱫᱷᱟᱱᱵᱟᱫᱽ ᱟᱨ ᱵᱳᱠᱟᱨᱳ, ᱱᱚᱣᱟ 10 ᱡᱮᱞᱟ ᱨᱮᱫᱚ ᱡᱟᱦᱟᱸ ᱨᱮᱜᱮ ᱠᱚᱲᱟ ᱠᱚᱠᱚ ᱦᱚᱦᱚᱣᱟᱹᱧ ᱠᱷᱟᱱ ᱚᱸᱰᱮ ᱜᱤᱧ ᱪᱟᱞᱟᱜᱼᱟ᱾ ᱵᱷᱟᱭ, ᱢᱮᱨᱟ ᱡᱤᱵᱚᱱ ᱥᱚᱢᱟᱡᱽ ᱠᱮ ᱞᱤᱭᱮ ᱟᱞᱟᱜᱽ ᱦᱮ᱾ ᱤᱧ ᱥᱮᱨᱮᱧᱟᱹᱧ, ᱯᱟᱥᱮᱡ ᱡᱟᱦᱟᱸᱭ ᱯᱮ ᱟᱸᱡᱚᱢ ᱵᱟᱲᱟ ᱠᱟᱹᱫᱤᱧ ᱠᱷᱟᱡ, ᱞᱟᱹᱴᱩ ᱦᱚᱲ ᱫᱚ ᱵᱟᱝ ᱨᱮᱦᱚᱸ, ᱠᱚᱲᱟ ᱠᱚ, ᱤᱧ ᱮᱡ ᱮ ᱥᱤᱝᱜᱟᱨ ᱦᱚᱸ ᱠᱟᱹᱱᱟᱹᱧ, ᱤᱭᱩᱴᱩᱵᱟᱨ ᱦᱚᱸ ᱠᱟᱹᱱᱟᱹᱧ᱾ ᱟᱨ ᱡᱟᱛᱮ ᱜᱤᱧ ᱥᱮᱨᱮᱧ ᱫᱟ, ᱱᱤᱭᱟᱹ ᱞᱟᱹᱜᱤᱫ ᱜᱤᱧ ᱥᱮᱨᱮᱧ ᱫᱟ ᱠᱤ ᱤᱧ ᱡᱟᱛᱮ ᱜᱤᱧ ᱥᱮᱨᱮᱧᱟ, ᱟᱨ ᱥᱮᱨᱮᱧ ᱠᱟᱛᱮ ᱡᱟᱛᱮ ᱜᱮ ᱯᱚᱭᱥᱟ ᱦᱩᱭᱩᱜ ᱛᱤᱧ, ᱤᱧ ᱡᱚᱛᱚ ᱯᱚᱭᱥᱟ ᱥᱚᱢᱟᱡᱽ ᱞᱟᱹᱜᱤᱫ ᱤᱧ ᱤᱭᱟᱹᱭᱮᱫᱟ᱾ ᱚᱲᱟᱜ ᱠᱷᱚᱱ 1 ᱴᱟᱠᱟ ᱦᱚᱸ ᱵᱟᱹᱧ ᱠᱚᱭ ᱠᱚᱣᱟ, ᱟᱨ ᱡᱟᱛᱮ ᱜᱮ ᱤᱧ ᱥᱩᱱᱩᱢ ᱠᱷᱚᱨᱪᱟ, ᱤᱧᱟᱹᱜ ᱡᱚᱢ ᱧᱩ ᱡᱚᱛᱚ ᱚᱱᱟ ᱛᱮᱜᱤᱧ ᱤᱭᱟᱹᱭᱟ᱾ और कुछ ना कुछ लोगों को बलिदान देना ही है समाज के लिए, आने वाला कल का बेहतर भविष्य के लिए। ᱢᱟ ᱱᱤᱝᱠᱟ ᱜᱮ ᱟᱹᱰᱤ ᱥᱟᱨᱦᱟᱣ ᱟᱨ ᱟᱹᱰᱤ ᱟᱹᱰᱤ ᱦᱩᱞ ᱡᱚᱦᱟᱨ᱾